ᱤᱧᱟᱹᱜ ᱦᱚᱨ ᱫᱚ ᱡᱟᱦᱟᱸ ᱞᱮᱠᱟ ᱥᱮᱬᱟ ᱢᱮᱱᱛᱮ ᱫᱚ ᱟᱭᱳ ᱴᱷᱮᱱ, ᱵᱟᱵᱟ ᱴᱷᱮᱱ ᱥᱮ ᱚᱲᱟᱜ ᱦᱚᱲ ᱴᱷᱮᱱ ᱠᱷᱚᱱ ᱜᱤᱧ ᱥᱮᱬᱟ ᱟᱠᱟᱫᱟ᱾ ᱵᱟᱵᱟᱣᱟᱜ ᱢᱤᱫᱴᱟᱝ ᱠᱟᱛᱷᱟ ᱛᱟᱦᱮᱸ ᱠᱟᱱᱟ ᱡᱮ ᱡᱟᱦᱟᱸ ᱜᱮᱢ ᱠᱚᱨᱟᱣᱟ, ᱢᱚᱱᱮ ᱩᱨᱤᱡ ᱠᱟᱛᱮ ᱠᱚᱨᱟᱣ ᱢᱮ᱾ ᱟᱨ ᱢᱤᱫᱴᱟᱝ ᱠᱟᱛᱷᱟᱧ ᱞᱟᱹᱭᱟ, ᱢᱤᱫ ᱫᱷᱟᱣ ᱤᱧ ᱢᱟᱱᱮ ᱱᱚᱣᱟ ᱫᱚ ᱡᱟᱹᱥᱛᱤ ᱚᱠᱚᱭ ᱴᱷᱮᱱ ᱦᱚᱸ ᱵᱟᱹᱧ ᱞᱟᱹᱭ ᱟᱠᱟᱫ ᱜᱮᱭᱟ᱾ ᱯᱟᱛᱟ ᱧᱮᱞ, ᱟᱞᱮ ᱥᱩᱨ ᱨᱮ ᱡᱟᱢᱛᱚᱲᱤᱭᱟᱹ ᱯᱟᱛᱟ ᱦᱩᱭᱩᱜ ᱜᱮᱭᱟ᱾ ᱛᱚ ᱵᱟᱵᱟ ᱫᱚ ᱱᱚᱝᱠᱟ ᱯᱟᱛᱟ ᱮᱱᱮᱡ ᱡᱟᱡᱽ ᱞᱮᱠᱟᱛᱮ ᱦᱚᱦᱚᱣᱟᱭ ᱛᱟᱦᱮᱸᱫ᱾ ᱧᱮᱞ ᱞᱮᱫᱼᱟ ᱡᱮ ᱵᱟᱵᱟ ᱤᱧ ᱦᱚᱧ ᱪᱟᱞᱟᱜᱼᱟ᱾ ᱛᱚ ᱩᱱᱨᱮ ᱵᱟᱵᱟ ᱢᱤᱫᱴᱟᱝ ᱠᱟᱛᱷᱟᱭ ᱢᱮᱱ ᱞᱮᱫᱼᱟ ᱡᱮ, "ᱵᱤᱴᱤ, ᱯᱟᱛᱟ ᱴᱟᱺᱰᱤ ᱨᱮ ᱡᱟᱦᱟᱸ ᱛᱤᱱᱟᱹᱜ ᱥᱟᱡᱟᱣ ᱠᱟᱛᱮᱢ ᱪᱟᱞᱟᱜ ᱨᱮᱦᱚᱸ ᱟᱢ ᱫᱚ ᱦᱚᱲ ᱵᱟᱠᱚ ᱧᱮᱞ ᱢᱮᱭᱟ ᱥᱮ ᱵᱟᱠᱚ ᱩᱨᱩᱢ ᱢᱮᱭᱟ ᱚᱠᱚᱭ ᱠᱟᱱᱟᱢ᱾ ᱢᱮᱱᱠᱷᱟᱱ ᱥᱴᱮᱡᱽ ᱪᱮᱛᱟᱱ ᱨᱮ ᱟᱢ ᱡᱩᱫᱤ ᱢᱤᱫᱴᱟᱝ ᱱᱟᱯᱟᱭᱮᱢ ᱥᱮᱨᱮᱧᱟ, ᱛᱟᱦᱚᱞᱮ ᱠᱷᱟᱱ ᱫᱚ ᱫᱤᱥᱚᱢ ᱨᱮᱱ ᱦᱚᱲ ᱟᱢ ᱠᱚ ᱩᱨᱩᱢ ᱢᱮᱭᱟ, ᱟᱢ ᱠᱚ ᱧᱮᱞ ᱢᱮᱭᱟ᱾" ᱢᱟᱱᱮ ᱦᱚᱭᱛᱳ ᱩᱱ ᱡᱚᱠᱷᱚᱱ ᱚᱱᱟ ᱠᱟᱛᱷᱟ ᱵᱟᱹᱧ ᱵᱩᱡᱷᱟᱹᱣ ᱟᱠᱟᱫ ᱛᱟᱦᱮᱸᱫ, ᱢᱮᱱᱠᱷᱟᱱ ᱱᱤᱛᱚᱜ ᱱᱚᱣᱟ ᱠᱚ ᱡᱤᱱᱤᱥ ᱢᱟᱱᱮ ᱤᱧᱤᱧ ᱩᱭᱦᱟᱹᱨᱟ ᱥᱮ ᱱᱮᱛᱟᱨᱤᱧ ᱵᱩᱡᱷᱟᱹᱣᱟ ᱡᱮ ᱢᱟᱱᱮ ᱛᱤᱱ ᱢᱟᱨᱟᱝ ᱤᱧ ᱞᱟᱹᱜᱤᱫ ᱛᱮ ᱢᱤᱫᱴᱟᱝ ᱦᱚᱨ ᱰᱟᱦᱟᱨ ᱟᱨ ᱩᱱ ᱠᱷᱚᱱᱟᱜ ᱜᱮ ᱵᱟᱵᱟᱭ ᱵᱮᱱᱟᱣ ᱦᱚᱴᱚ ᱟᱠᱟᱫᱤᱧ᱾ ᱥᱮᱨᱮᱧ ᱥᱤᱠᱟᱹᱨᱤᱭᱟᱹ, ᱥᱮᱨᱮᱧ ᱵᱟᱰᱚᱦᱤ, ᱡᱟᱦᱟᱸᱭ ᱫᱚ ᱛᱤᱦᱤᱧ ᱡᱟᱦᱟᱸᱭ ᱵᱚᱱ ᱥᱤᱨᱯᱟᱹᱭ ᱧᱟᱢ ᱟᱠᱟᱫ ᱠᱷᱟᱹᱛᱤᱨ ᱛᱮ ᱢᱟᱱ ᱵᱚᱱ ᱪᱟᱞᱟᱭ ᱠᱟᱱᱟ, ᱩᱱᱤᱭᱟᱜ ᱢᱟᱱ ᱞᱮᱠᱟᱛᱮ ᱢᱟᱱ ᱫᱚᱦᱚ ᱞᱟᱜᱟᱫ ᱛᱮ ᱛᱤᱦᱤᱧ ᱱᱚᱰᱮ ᱵᱚ ᱫᱩᱲᱩᱵ ᱟᱠᱟᱱᱟ᱾ ᱚᱱᱠᱟᱜᱮ ᱟᱨ ᱢᱤᱫ ᱥᱤᱨᱯᱟᱹ ᱦᱟᱢᱮᱴᱤᱭᱟᱹ, ᱡᱟᱦᱟᱸᱭ ᱫᱚ ᱦᱟᱢᱮᱴ ᱟᱠᱟᱫ ᱢᱟᱹᱭ ᱰᱚᱜᱚᱨᱢᱩᱱᱤ ᱴᱩᱰᱩ, ᱢᱟᱹᱭ ᱰᱚᱜᱚᱨᱢᱩᱱᱤ ᱴᱩᱰᱩ ᱱᱮᱦᱚᱨᱟᱭ ᱠᱟᱹᱱᱟᱹᱧ ᱱᱚᱰᱮ ᱟᱡ ᱢᱤᱫ ᱵᱟᱨ ᱠᱟᱛᱷᱟᱭ ᱟᱭᱟᱜ ᱟᱲᱟᱝ ᱛᱮ ᱞᱟᱹᱭ ᱟᱸᱡᱚᱢ ᱟᱵᱚᱱᱟ᱾ ᱠᱟᱛᱷᱟ ᱫᱚ ᱱᱚᱣᱟ, ᱟᱢᱟᱜ ᱛᱟᱲᱟᱢ ᱰᱟᱦᱟᱨ, ᱟᱢᱟᱜ ᱛᱟᱲᱟᱢ ᱰᱟᱦᱟᱨ ᱥᱮ ᱚᱞᱚᱜ ᱯᱟᱲᱦᱟᱣ ᱥᱟᱶ ᱥᱟᱶᱛᱮ, ᱚᱞᱚᱜ ᱯᱟᱲᱦᱟᱣ ᱥᱟᱶ ᱥᱟᱶᱛᱮ ᱡᱟᱦᱟᱸ ᱮᱠᱴᱩ ᱞᱟᱦᱟᱨᱮ ᱠᱟᱞᱤᱪᱚᱨᱚᱱ ᱵᱟᱹᱵᱩ ᱥᱚᱸᱜᱮ ᱠᱟᱛᱷᱟ ᱦᱩᱭᱱᱟ, ᱟᱵᱚᱣᱟᱜ ᱢᱟ ᱚᱱᱠᱟ ᱥᱠᱩᱞ ᱵᱟᱹᱱᱩᱜ ᱡᱟᱦᱟᱸ ᱫᱚ ᱥᱮᱨᱮᱧ ᱥᱮ ᱮᱱᱮᱡ ᱥᱮ ᱪᱷᱚᱵᱤ ᱟᱸᱠᱟᱣ ᱨᱮᱭᱟᱜ ᱡᱟᱭᱜᱟ, ᱱᱚᱝᱠᱟᱱ ᱥᱠᱩᱞ ᱫᱚ ᱵᱟᱹᱱᱩᱜ ᱛᱟᱵᱚᱱᱟ᱾ ᱮᱱᱛᱮ ᱨᱮᱦᱚᱸ ᱡᱟᱦᱟᱸ ᱡᱟᱭᱜᱟ ᱨᱮ ᱮᱱᱮᱡ ᱥᱮᱨᱮᱧ ᱠᱷᱚᱱᱟᱜ ᱟᱨ ᱚᱵᱷᱤᱱᱚᱭ ᱡᱚᱛᱚ ᱥᱮᱫ ᱛᱮᱢ ᱞᱟᱦᱟ ᱟᱠᱟᱱ, ᱜᱟᱹᱠᱷᱩᱲ ᱟᱠᱟᱱ, ᱱᱚᱜᱼᱚᱭ ᱱᱚᱣᱟ ᱱᱚᱰᱮ ᱫᱷᱟᱹᱵᱤᱡ ᱦᱤᱡᱩᱜ ᱞᱟᱜᱟᱫ ᱛᱮ ᱪᱮᱫ ᱞᱮᱠᱟ ᱠᱟᱛᱮᱢ ᱥᱮᱴᱮᱨ ᱟᱠᱟᱱᱟ, ᱡᱟᱦᱟᱸ ᱫᱚ ᱥᱟᱹᱨᱤᱜᱮ ᱟᱭᱠᱚᱱ ᱢᱟᱹᱭ ᱞᱟᱝᱛᱤᱛᱤ ᱠᱤᱥᱠᱩ ᱡᱮᱢᱚᱱ ᱟᱢ ᱦᱚᱸ ᱢᱤᱫᱴᱟᱝ ᱥᱟᱶᱛᱟ ᱨᱮᱱ ᱜᱚᱨᱚᱵᱽ᱾ ᱛᱚ ᱱᱚᱣᱟ ᱠᱷᱟᱹᱛᱤᱨ ᱡᱟᱦᱟᱸ ᱠᱚ ᱢᱮᱛᱟᱜ ᱠᱟᱱᱟ ᱵᱮᱠᱛᱤᱜᱚᱛᱚ ᱠᱚᱥᱴᱚ ᱨᱮᱱᱟᱜ ᱡᱤᱵᱚᱱ ᱥᱮ ᱥᱟᱱᱛᱟᱲ ᱦᱚᱲᱟᱜ ᱫᱚ ᱢᱮᱱᱟᱜ ᱜᱮᱭᱟ, ᱮᱱᱛᱮ ᱨᱮᱦᱚᱸ ᱡᱟᱦᱟᱸ ᱫᱚ ᱱᱚᱜᱼᱚᱭ ᱛᱟᱲᱟᱢ ᱱᱚᱰᱮ ᱥᱮᱴᱮᱨᱚᱜ ᱫᱷᱟᱹᱵᱤᱡ, ᱥᱮᱴᱮᱨᱚᱜ ᱞᱟᱜᱟᱫ ᱪᱮᱫ ᱠᱩᱨᱩᱢᱩᱴᱩ ᱠᱟᱛᱮ ᱱᱚᱣᱟ ᱫᱚ ᱟᱨᱚ ᱛᱟᱭᱚᱢ ᱫᱟᱨᱟᱢ ᱠᱚ ᱞᱟᱹᱭ ᱯᱟᱥᱱᱟᱣ ᱟᱠᱚ ᱡᱮ ᱱᱚᱣᱟ ᱦᱚᱸ ᱢᱤᱫᱴᱟᱝ ᱦᱚᱨ ᱠᱟᱱᱟ᱾ ᱱᱤᱛᱚᱜ ᱫᱚ ᱡᱚᱛᱚ ᱴᱷᱮᱱ ᱜᱮ ᱧᱮᱞᱚᱜ ᱠᱟᱱᱟ, ᱥᱩᱫᱷᱩ ᱢᱟᱱᱮ ᱯᱷᱚᱨᱢᱟᱞ ᱡᱟᱦᱟᱸ ᱠᱚ ᱢᱮᱛᱟᱜ ᱠᱟᱱᱟ, ᱢᱟᱫᱽᱫᱷᱚᱢᱤᱠ, HS ᱠᱟᱛᱮ ᱰᱤᱜᱽᱨᱤ, ᱢᱟᱥᱴᱟᱨ ᱰᱤᱜᱽᱨᱤ, ᱱᱤᱭᱟᱹ ᱥᱩᱢᱩᱝ ᱫᱚ ᱵᱟᱝ, ᱱᱚᱣᱟ ᱥᱟᱶ ᱥᱟᱶᱛᱮ ᱯᱨᱚᱯᱷᱮᱥᱚᱱᱟᱞ ᱡᱟᱦᱟᱸ ᱠᱚ ᱢᱮᱛᱟᱜ ᱠᱟᱱᱟ, ᱱᱚᱣᱟ ᱠᱚᱦᱚᱸ ᱫᱤᱠ ᱢᱮᱱᱟᱜᱼᱟ᱾ ᱱᱚᱣᱟ ᱨᱮᱵᱚᱱ ᱧᱮᱞ ᱠᱮᱜᱼᱟ ᱠᱟᱞᱤᱪᱚᱨᱚᱱ ᱵᱟᱹᱵᱩᱣᱟᱜ ᱢᱤᱫᱴᱟᱝ ᱫᱤᱠ, ᱱᱚᱜᱼᱚᱭ ᱡᱮ ᱥᱮᱨᱮᱧ ᱢᱤᱫᱴᱟᱝ ᱫᱤᱠ, ᱟᱢᱟᱜ ᱟᱨᱚ ᱢᱤᱫᱴᱟᱝ ᱢᱟᱨᱟᱝ ᱫᱤᱠ, ᱟᱭᱢᱟ ᱞᱮᱠᱟᱱ ᱜᱩᱱ ᱛᱮ ᱢᱟᱱᱮ ᱜᱩᱱ ᱨᱮᱱ ᱚᱫᱷᱤᱠᱟᱨᱤ ᱡᱟᱦᱟᱸ ᱠᱚ ᱢᱮᱛᱟᱜ ᱠᱟᱱᱟ᱾ ᱛᱚ ᱟᱢᱟᱜ ᱢᱚᱪᱟ ᱠᱷᱚᱱ ᱢᱤᱫ ᱵᱟᱨ ᱠᱟᱛᱷᱟ ᱟᱸᱡᱚᱢ ᱟᱞᱮ ᱢᱟ ᱮᱱᱠᱷᱟᱱ᱾ ᱦᱮᱸ, ᱯᱳᱭᱞᱳ ᱛᱮ ᱥᱟᱱᱟᱢ ᱠᱚᱜᱮ ᱡᱚᱦᱟᱨ᱾ ᱟᱨ ᱱᱟᱥᱮᱱᱟᱜ ᱮᱴᱠᱮᱴᱚᱬᱮ ᱨᱤᱧ ᱯᱟᱲᱟᱣ ᱞᱮᱱᱟ, ᱛᱚ ᱚᱱᱟ ᱦᱚᱛᱮᱡ ᱛᱮ ᱞᱚᱜᱚᱱ ᱡᱚᱭᱮᱱ ᱦᱚᱸ ᱵᱟᱹᱧ ᱡᱚᱭᱮᱱ ᱫᱟᱲᱮᱭᱟᱜ ᱠᱟᱱ ᱛᱟᱦᱮᱸᱫ᱾ ᱡᱟᱭᱦᱳᱠ, ᱟᱭᱢᱟ ᱥᱟᱨᱦᱟᱣ ᱵᱷᱤᱢᱥᱮᱱ ᱜᱚᱢᱠᱮ᱾ ᱟᱨ ᱥᱟᱶᱛᱮᱧ ᱞᱟᱹᱭᱟ ᱡᱮ ᱞᱟᱝᱛᱤᱛᱤ ᱢᱟᱹᱭ, ᱟᱭᱢᱟ ᱨᱟᱹᱥᱠᱟᱹᱧ ᱵᱩᱡᱷᱟᱹᱣᱮᱫᱼᱟ ᱡᱮ ᱱᱚᱜᱼᱚᱭ ᱡᱮ ᱢᱤᱫᱴᱟᱝ ᱟᱭᱠᱚᱱ ᱮᱣᱟᱨᱰ ᱧᱟᱢ᱾ ᱡᱚᱛᱚ ᱜᱮᱵᱚᱱ ᱵᱟᱲᱟᱭᱟ ᱱᱤᱛᱚᱜ ᱥᱤᱪᱩᱭᱮᱥᱚᱱ ᱟᱹᱰᱤ ᱠᱷᱟᱨᱟᱯ ᱜᱮᱭᱟ ᱠᱩᱲᱤ ᱜᱤᱫᱽᱨᱟᱹ᱾ ᱛᱚ ᱚᱱᱟ ᱢᱩᱫᱽ ᱨᱮᱦᱚᱸ, ᱢᱟᱱᱮ ᱚᱱᱠᱟᱱ ᱚᱠᱛᱚ ᱨᱮ ᱠᱩᱲᱤ ᱜᱤᱫᱟᱹᱨ ᱜᱮ ᱱᱩᱱ ᱢᱟᱨᱟᱝ ᱢᱤᱫᱴᱟᱝ ᱮᱣᱟᱨᱰ ᱧᱟᱢ, ᱥᱟᱹᱨᱤᱜᱮ ᱢᱟᱱᱮ ᱪᱮᱫ ᱤᱧ ᱢᱮᱱᱟ, ᱟᱹᱰᱤ ᱜᱚᱨᱚᱵᱽ ᱥᱮ ᱟᱹᱰᱤ ᱨᱟᱹᱥᱠᱟᱹ ᱜᱤᱧ ᱟᱴᱠᱟᱨᱮᱜᱼᱟ᱾ ᱟᱨ ᱛᱚ ᱢᱟᱹᱭ ᱞᱟᱝᱛᱤᱛᱤ ᱢᱟᱹᱭ ᱴᱷᱮᱱ ᱱᱚᱣᱟ ᱜᱤᱧ ᱞᱟᱹᱭᱟ, ᱢᱚᱱᱮ ᱠᱮᱴᱮᱡ ᱠᱟᱛᱮ ᱱᱚᱝᱠᱟ ᱜᱮ ᱞᱟᱦᱟ ᱤᱫᱤᱜ ᱛᱟᱵᱚᱱ ᱢᱮ᱾ ᱟᱨ ᱥᱮᱨᱮᱧ ᱛᱮᱦᱚᱸ ᱡᱮ ᱞᱟᱦᱟ ᱜᱟᱱᱚᱜᱼᱟ, ᱟᱨ ᱱᱚᱣᱟ ᱠᱚᱫᱚ ᱢᱤᱫᱴᱟᱝ ᱢᱟᱱᱮ ᱩᱫᱟᱦᱚᱨᱚᱱ ᱞᱮᱠᱟ ᱟᱨ ᱪᱮᱫ, ᱡᱮ ᱦᱮᱸ, ᱮᱱᱮᱡ ᱥᱮᱨᱮᱧ ᱛᱮᱦᱚᱸ ᱞᱟᱦᱟ ᱤᱫᱤ ᱜᱟᱱᱚᱜᱼᱟ ᱥᱮ ᱱᱤᱡᱮᱨ ᱡᱟᱸᱜᱟ ᱛᱮ ᱛᱤᱸᱜᱩ ᱜᱟᱱᱚᱜᱼᱟ᱾ ᱟᱨ ᱜᱚᱝᱠᱮ ᱡᱟᱦᱟᱸ ᱞᱮᱠᱟ ᱞᱟᱹᱭ ᱠᱮᱜᱼᱟᱢ, ᱤᱧᱟᱹᱜ ᱢᱟᱱᱮ ᱱᱩᱱᱟᱹᱜ ᱥᱟᱺᱜᱤᱧ ᱛᱟᱲᱟᱢ ᱦᱚᱨ, ᱱᱚᱣᱟ ᱫᱚ ᱢᱟᱱᱮ ᱱᱟᱯᱟᱭ ᱫᱚ ᱵᱟᱭ ᱛᱟᱦᱮᱸ ᱠᱟᱱᱟ᱾ ᱟᱨᱦᱚᱸ ᱚᱱᱟ ᱡᱟᱹᱥᱛᱤ ᱠᱟᱭᱛᱮ ᱟᱹᱰᱤ ᱱᱮᱴᱣᱟᱨᱠ ᱤᱥᱩ ᱵᱳᱫᱷᱚᱭ ᱵᱟᱝ ᱟᱸᱡᱚᱢᱚᱜ ᱠᱟᱱᱟ᱾ ᱵᱟᱝ ᱟᱸᱡᱚᱢᱚᱜ ᱠᱟᱱᱟ᱾ ᱵᱟᱵᱟ ᱵᱟᱹᱜᱤ ᱠᱷᱟᱹᱛᱤᱨ ᱛᱮ ᱠᱟᱹᱴᱤᱡ ᱟᱨᱦᱚᱸ ᱡᱟᱹᱥᱛᱤ ᱮᱴᱠᱮᱴᱚᱬᱮ ᱟᱨ ᱪᱮᱫ ᱢᱤᱫᱴᱟᱝ ᱛᱟᱦᱮᱸ ᱠᱟᱱᱟ᱾ ᱛᱚ ᱮᱱᱛᱮ ᱨᱮᱦᱚᱸ ᱵᱟᱵᱟᱣᱟᱜ ᱢᱤᱫᱴᱟᱝ ᱠᱟᱛᱷᱟ ᱥᱟᱨᱟ ᱜᱷᱟᱹᱲᱤᱡ ᱟᱨ ᱪᱮᱫ, ᱡᱚᱠᱷᱚᱱ ᱦᱩᱰᱤᱧ ᱠᱷᱚᱱᱟᱜ ᱜᱮ, ᱡᱮᱦᱮᱛᱩ ᱵᱟᱵᱟ ᱢᱟ ᱥᱮ ᱟᱞᱮ ᱚᱲᱟᱜ ᱨᱮᱱ ᱡᱚᱛᱚ ᱦᱚᱲ ᱜᱮ ᱦᱮᱞᱳ, ᱦᱮᱸ, ᱦᱟᱯᱮ ᱱᱟᱥᱮᱱᱟᱜ ᱱᱮᱴᱣᱟᱨᱠ ᱯᱨᱚᱵᱞᱮᱢ ᱮᱫ ᱛᱟᱦᱮᱸᱫ᱾ ᱛᱚ ᱤᱧᱟᱹᱜ ᱢᱟᱭᱟᱝ ᱨᱮᱜᱮ ᱢᱮᱱᱟᱜ ᱟᱠᱟᱫᱼᱟ᱾ ᱛᱚ ᱚᱱᱟ ᱠᱷᱟᱹᱛᱤᱨ ᱛᱮ ᱡᱟᱹᱥᱛᱤ ᱮᱴᱠᱮᱴᱚᱬᱮ ᱫᱚ ᱵᱟᱭ ᱦᱩᱭ ᱟᱠᱟᱱ ᱛᱤᱧᱟᱹ᱾ ᱥᱠᱩᱞ ᱠᱚᱞᱮᱡᱽ ᱵᱟᱹᱱᱩᱜ ᱟᱠᱟᱫ ᱨᱮᱦᱚᱸ ᱥᱮᱨᱮᱧ ᱠᱚᱫᱚ ᱵᱟᱵᱟ ᱴᱷᱮᱱ ᱠᱷᱚᱱ ᱜᱤᱧ ᱪᱮᱫ ᱟᱠᱟᱣᱱᱟ᱾ ᱟᱨ ᱱᱤᱛᱚᱜ ᱦᱚᱸ ᱢᱟᱱᱮ ᱚᱲᱟᱜ ᱨᱮ ᱡᱟᱦᱟᱸ ᱛᱤᱱᱟᱹᱜ ᱢᱮᱱᱟᱜ ᱟᱠᱟᱫ ᱠᱚ ᱛᱟᱞᱮᱭᱟ, ᱵᱟᱵᱟᱣᱟᱜ ᱡᱟᱦᱟᱸ ᱧᱩᱛᱩᱢ ᱛᱤᱨᱮ ᱮᱢ ᱜᱮ ᱞᱟᱹᱭᱟ? ᱞᱟᱹᱭ ᱜᱟᱱᱚᱜᱼᱟ᱾ ᱢᱟᱹᱭ, ᱢᱟᱹᱭ, ᱦᱮᱸ, ᱦᱮᱸ᱾ ᱵᱟᱵᱟᱣᱟᱜ ᱧᱩᱛᱩᱢ ᱫᱚ ᱚᱱᱤᱞ ᱵᱚᱨᱚᱱ ᱴᱩᱰᱩ᱾ ᱚᱱᱤᱞ ᱵᱚᱨᱚᱱ ᱴᱩᱰᱩ᱾ ᱛᱚ ᱟᱛᱳ ᱫᱚ ᱟᱞᱮ ᱫᱚ ᱜᱳᱯᱟᱞᱯᱩᱨ, ᱟᱨ ᱛᱷᱟᱱᱟ ᱫᱚ ᱵᱚᱨᱚ ᱠᱟᱱ ᱛᱟᱞᱮᱭᱟ, ᱡᱮᱞᱟ ᱫᱚ ᱯᱩᱨᱩᱞᱤᱭᱟᱹ᱾ ᱢᱟᱱᱮ ᱢᱮᱱ ᱜᱟᱱᱚᱜᱼᱟ, ᱟᱞᱮ ᱫᱚ ᱯᱩᱨᱩᱞᱤᱭᱟᱹ ᱢᱮᱱ ᱛᱮᱜᱮ ᱚᱛ ᱦᱟᱥᱟ ᱨᱮᱜᱮ ᱮᱱᱮᱡ ᱥᱮᱨᱮᱧ ᱫᱚ ᱢᱮᱱᱟᱜ ᱟᱠᱟᱫᱼᱟ᱾ ᱟᱨ ᱪᱮᱫ ᱥᱟᱶᱦᱮᱫ ᱢᱮᱱ ᱢᱮ, ᱮᱱᱮᱡ ᱥᱮᱨᱮᱧ ᱢᱮᱱ ᱢᱮ, ᱟᱞᱮ ᱯᱩᱨᱩᱞᱤᱭᱟᱹ ᱠᱷᱚᱱ ᱫᱚ ᱠᱟᱹᱴᱤᱡ ᱞᱮ ᱡᱟᱹᱥᱛᱤ ᱧᱚᱜ ᱜᱮᱭᱟ᱾ ᱛᱚ ᱚᱱᱟ ᱠᱷᱟᱹᱛᱤᱨ ᱛᱮ ᱟᱭᱢᱟ ᱜᱚᱨᱚᱵᱤᱧ ᱟᱴᱠᱟᱨᱟ᱾ ᱟᱨ ᱚᱱᱟ ᱥᱟᱶᱛᱮ ᱱᱚᱜᱼᱚᱭ ᱥᱩᱨ ᱥᱩᱨ ᱨᱮ ᱢᱟᱨᱟᱝ ᱢᱟᱨᱟᱝ ᱚᱱᱚᱞᱤᱭᱟᱹ ᱟᱵᱚᱨᱮᱱ ᱤᱧ ᱦᱚᱸ ᱯᱩᱨᱩᱞᱤᱭᱟᱹ ᱨᱮᱱ ᱠᱟᱱ ᱜᱤᱭᱟᱹᱧ᱾ ᱱᱚᱜᱼᱚᱭ ᱠᱚᱞᱮᱱᱫᱨᱚᱱᱟᱛᱷ ᱢᱟᱨᱟᱝᱵᱟ ᱢᱮᱱᱟᱜ ᱟᱠᱟᱫᱮᱭᱟ ᱱᱚᱰᱮ, ᱟᱨ ᱛᱟᱨᱯᱚᱨᱮ ᱟᱞᱮ ᱟᱹᱰᱤ ᱥᱩᱨ ᱟᱹᱛᱩ ᱪᱟᱞᱟᱫᱟ ᱯᱨᱚᱥᱟᱫᱽ ᱠᱤᱥᱠᱩ᱾ ᱢᱟᱱᱮ ᱤᱧᱟᱹᱜ ᱟᱹᱰᱤ ᱜᱚᱨᱚᱵᱽ ᱨᱮᱱᱟᱜ ᱠᱟᱛᱷᱟ ᱱᱚᱣᱟ ᱫᱚ᱾ ᱡᱟᱦᱟᱸ ᱨᱮᱜᱮ ᱯᱨᱳᱜᱨᱟᱢ ᱠᱚᱧ ᱪᱟᱞᱟᱜ, ᱠᱩᱞᱤᱧᱟ ᱠᱚ ᱜᱳᱯᱟᱞᱯᱩᱨ ᱧᱩᱛᱩᱢ ᱛᱮᱢᱟ ᱚᱱᱠᱟ ᱵᱟᱝ ᱠᱚ ᱩᱨᱩᱢ ᱜᱚᱫ ᱨᱮᱦᱚᱸ, ᱛᱚ ᱞᱟᱹᱭ ᱞᱮᱠᱷᱟᱱ ᱡᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱟᱹᱛᱩ ᱥᱩᱨ ᱨᱮᱱ ᱠᱟᱱ ᱜᱮ, ᱛᱚ ᱟᱹᱰᱤ ᱞᱚᱜᱚᱱ ᱛᱮ ᱦᱚᱲ ᱠᱚ ᱴᱷᱟᱹᱣᱠᱟᱹᱭᱟ ᱟᱨ ᱪᱮᱫ᱾ ᱛᱚ ᱟᱹᱰᱤ ᱜᱚᱨᱚᱵᱟᱱ ᱠᱟᱛᱷᱟ᱾ ᱛᱚ ᱤᱧᱟᱹᱜ ᱦᱚᱲ ᱫᱚ ᱡᱟᱦᱟᱸ ᱞᱮᱠᱟ ᱥᱮᱬᱟ ᱢᱮᱱᱛᱮ ᱫᱚ ᱟᱭᱳ ᱴᱷᱮᱱ, ᱵᱟᱵᱟ ᱴᱷᱮᱱ ᱥᱮ ᱚᱲᱟᱜ ᱦᱚᱲ ᱴᱷᱮᱱ ᱠᱷᱚᱱ ᱜᱤᱧ ᱥᱮᱬᱟ ᱟᱠᱟᱫᱟ᱾ ᱛᱚ ᱵᱟᱵᱟᱣᱟᱜ ᱢᱤᱫᱴᱟᱝ ᱠᱟᱛᱷᱟ ᱛᱟᱦᱮᱸ ᱠᱟᱱᱟ ᱡᱮ ᱡᱟᱦᱟᱸ ᱜᱮᱢ ᱠᱚᱨᱟᱣᱟ, ᱢᱚᱱᱮ ᱩᱨᱤᱡ ᱠᱟᱛᱮ ᱠᱚᱨᱟᱣ ᱢᱮ᱾ ᱟᱨ ᱢᱤᱫᱴᱟᱝ ᱠᱟᱛᱷᱟᱧ ᱞᱟᱹᱭᱟ, ᱢᱤᱫ ᱫᱷᱟᱣ ᱤᱧ ᱢᱟᱱᱮ ᱱᱚᱣᱟ ᱫᱚ ᱡᱟᱹᱥᱛᱤ ᱚᱠᱚᱭ ᱴᱷᱮᱱ ᱦᱚᱸ ᱵᱟᱹᱧ ᱞᱟᱹᱭ ᱟᱠᱟᱫ ᱜᱮᱭᱟ᱾ ᱯᱟᱛᱟ ᱧᱮᱞ, ᱟᱞᱮ ᱥᱩᱨ ᱨᱮ ᱡᱟᱢᱛᱚᱲᱤᱭᱟᱹ ᱯᱟᱛᱟ ᱦᱩᱭᱩᱜ ᱜᱮᱭᱟ᱾ ᱛᱚ ᱵᱟᱵᱟ ᱫᱚ ᱱᱚᱝᱠᱟ ᱯᱟᱛᱟ ᱮᱱᱮᱡ ᱡᱟᱡᱽ ᱞᱮᱠᱟᱛᱮ ᱦᱚᱦᱚᱣᱟᱭ ᱛᱟᱦᱮᱸᱫ᱾ ᱧᱮᱞ ᱞᱮᱫᱼᱟ ᱡᱮ ᱵᱟᱵᱟ ᱤᱧ ᱦᱚᱧ ᱪᱟᱞᱟᱜᱼᱟ᱾ ᱛᱚ ᱩᱱᱨᱮ ᱵᱟᱵᱟ ᱢᱤᱫᱴᱟᱝ ᱠᱟᱛᱷᱟᱭ ᱢᱮᱱ ᱞᱮᱫᱼᱟ ᱡᱮ, "ᱵᱤᱴᱤ, ᱯᱟᱛᱟ ᱴᱟᱺᱰᱤ ᱨᱮ ᱡᱟᱦᱟᱸ ᱛᱤᱱᱟᱹᱜ ᱥᱟᱡᱟᱣ ᱠᱟᱛᱮᱢ ᱪᱟᱞᱟᱜ ᱨᱮᱦᱚᱸ ᱟᱢ ᱫᱚ ᱦᱚᱲ ᱵᱟᱠᱚ ᱧᱮᱞ ᱢᱮᱭᱟ ᱥᱮ ᱵᱟᱠᱚ ᱩᱨᱩᱢ ᱢᱮᱭᱟ ᱚᱠᱚᱭ ᱠᱟᱱᱟᱢ᱾ ᱢᱮᱱᱠᱷᱟᱱ ᱥᱴᱮᱡᱽ ᱪᱮᱛᱟᱱ ᱨᱮ ᱟᱢ ᱡᱩᱫᱤ ᱢᱤᱫᱴᱟᱝ ᱱᱟᱯᱟᱭᱮᱢ ᱥᱮᱨᱮᱧᱟ, ᱛᱟᱦᱚᱞᱮ ᱠᱷᱟᱱ ᱫᱚ ᱫᱤᱥᱚᱢ ᱨᱮᱱ ᱦᱚᱲ ᱟᱢ ᱠᱚ ᱩᱨᱩᱢ ᱢᱮᱭᱟ, ᱟᱢ ᱠᱚ ᱧᱮᱞ ᱢᱮᱭᱟ᱾" ᱢᱟᱱᱮ ᱦᱚᱭᱛᱳ ᱩᱱ ᱡᱚᱠᱷᱚᱱ ᱚᱱᱟ ᱠᱟᱛᱷᱟ ᱵᱟᱹᱧ ᱵᱩᱡᱷᱟᱹᱣ ᱟᱠᱟᱫ ᱛᱟᱦᱮᱸᱫ, ᱢᱮᱱᱠᱷᱟᱱ ᱱᱤᱛᱚᱜ ᱱᱚᱣᱟ ᱠᱚ ᱡᱤᱱᱤᱥ ᱢᱟᱱᱮ ᱤᱧᱤᱧ ᱩᱭᱦᱟᱹᱨᱟ ᱥᱮ ᱱᱮᱛᱟᱨᱤᱧ ᱵᱩᱡᱷᱟᱹᱣᱟ ᱡᱮ ᱢᱟᱱᱮ ᱛᱤᱱ ᱢᱟᱨᱟᱝ ᱤᱧ ᱞᱟᱹᱜᱤᱫ ᱛᱮ ᱢᱤᱫᱴᱟᱝ ᱦᱚᱨ ᱰᱟᱦᱟᱨ ᱟᱨ ᱩᱱ ᱠᱷᱚᱱᱟᱜ ᱜᱮ ᱵᱟᱵᱟᱭ ᱵᱮᱱᱟᱣ ᱦᱚᱴᱚ ᱟᱠᱟᱫᱤᱧ ᱛᱟᱦᱮᱸᱫ᱾ ᱛᱚ ᱱᱚᱝᱠᱟ ᱢᱤᱫᱴᱟᱝ ᱤᱭᱟᱹ᱾ ᱛᱚ ᱛᱟᱨᱯᱚᱨᱮ ᱵᱟᱹᱭ ᱵᱟᱹᱭ ᱛᱮ ᱡᱚᱠᱷᱚᱱᱤᱧ ᱦᱟᱨᱟ ᱤᱫᱤᱭᱮᱱᱟ, ᱥᱮᱨᱮᱧ ᱥᱟᱶᱛᱮ ᱚᱞᱚᱜ ᱯᱟᱲᱦᱟᱜ, ᱟᱭᱳ ᱦᱚᱸ ᱵᱟᱵᱟ ᱦᱚᱸ ᱵᱟᱱᱟ ᱦᱚᱲ ᱠᱤᱱ ᱢᱮᱱ ᱛᱟᱦᱮᱸᱫ ᱡᱮ ᱥᱮᱨᱮᱧᱟᱢ ᱴᱷᱤᱠ ᱜᱮᱭᱟ, ᱵᱟᱨᱚᱱ ᱵᱟᱹᱱᱩᱜᱼᱟ, ᱥᱟᱨᱟ ᱜᱷᱩᱲᱤᱡ ᱟᱹᱞᱤᱧ ᱥᱟᱶ ᱨᱮ ᱢᱮᱱᱟᱜ ᱟᱠᱟᱫ ᱞᱤᱧᱟ, ᱢᱮᱱᱠᱷᱟᱱ ᱚᱞᱚᱜ ᱯᱟᱲᱦᱟᱜ ᱫᱚ ᱥᱟᱶᱛᱮ ᱞᱟᱹᱠᱛᱤ ᱠᱟᱱ ᱜᱮᱭᱟ᱾ ᱚᱞᱚᱜ ᱯᱟᱲᱦᱟᱜ ᱵᱟᱝᱠᱷᱟᱱ ᱫᱚ ᱟᱢ ᱫᱚ ᱡᱟᱦᱟᱸ ᱛᱤᱱ ᱢᱟᱨᱟᱝ ᱥᱮᱨᱮᱧ ᱯᱟᱹᱨᱩᱠᱷᱤᱭᱟᱹ ᱦᱩᱭᱩᱜ ᱢᱮ, ᱟᱢ ᱫᱚ ᱢᱟᱱᱮ ᱚᱱᱟ ᱢᱮᱫ ᱛᱮᱫᱚ ᱵᱟᱝ ᱠᱚ ᱧᱮᱞ ᱢᱮᱭᱟ ᱥᱮ ᱢᱟᱱᱮ ᱚᱱᱟ ᱡᱟᱭᱜᱟ ᱨᱮᱫᱚ ᱵᱟᱢ ᱥᱮᱴᱮᱨ ᱫᱟᱲᱮᱭᱟᱜᱼᱟ᱾ ᱚᱞᱚᱜ ᱯᱟᱲᱦᱟᱜ ᱫᱚ ᱥᱟᱨᱟ ᱜᱷᱩᱲᱤᱡ ᱞᱟᱹᱠᱛᱤ ᱠᱟᱱ ᱜᱮᱭᱟ᱾ ᱟᱨ ᱛᱟᱨᱯᱚᱨᱮ ᱵᱟᱹᱭ ᱵᱟᱹᱭ ᱛᱮ ᱡᱚᱠᱷᱚᱱ ᱤᱧ ᱠᱚᱞᱮᱡᱽ ᱨᱮ, ᱚᱱᱟ ᱞᱟᱦᱟ ᱡᱚᱠᱷᱚᱱ ᱠᱞᱟᱥ 11 ᱨᱤᱧ ᱯᱟᱲᱦᱟᱜ, ᱩᱱ ᱚᱠᱛᱚ ᱥᱠᱩᱞ ᱠᱷᱚᱱᱟᱜ ᱜᱮ ᱟᱞᱮ ᱛᱷᱤᱭᱮᱴᱟᱨ ᱠᱚᱨᱟᱣ ᱛᱟᱦᱮᱸᱫ ᱞᱮ᱾ ᱛᱚ ᱵᱟᱝᱞᱟ ᱛᱷᱤᱭᱮᱴᱟᱨ, ᱚᱸᱰᱮ ᱠᱷᱚᱱᱟᱜ ᱜᱮ ᱵᱟᱹᱭ ᱵᱟᱹᱭ ᱛᱮ ᱮᱠᱴᱤᱝ ᱞᱟᱭᱤᱱ ᱟᱨ ᱪᱮᱫ ᱤᱧ ᱵᱚᱞᱚᱭᱮᱱᱟ ᱚᱸᱰᱮ ᱠᱷᱚᱱᱟᱜ ᱜᱮ᱾ ᱚᱱᱟ ᱛᱟᱭᱚᱢ ᱠᱚᱞᱮᱡᱽ ᱨᱮ ᱯᱟᱲᱦᱟᱜ ᱚᱠᱛᱚ ᱠᱷᱚᱱᱟᱜ ᱟᱫᱚ ᱵᱟᱹᱭ ᱵᱟᱹᱭ ᱛᱮ ᱢᱤᱭᱩᱡᱤᱠ ᱵᱷᱤᱰᱤᱭᱳ ᱠᱚ ᱡᱟᱦᱟᱸ ᱞᱮᱠᱟ᱾ ᱢᱟᱹᱭ, ᱛᱷᱤᱭᱮᱴᱟᱨ ᱫᱚ ᱚᱠᱟ ᱠᱷᱚᱱ ᱠᱚᱨᱟᱣ ᱠᱟᱱᱟ? ᱦᱮᱸ, ᱠᱞᱟᱥ 11 ᱨᱮ ᱯᱟᱲᱦᱟᱜ ᱚᱠᱛᱚ ᱠᱷᱚᱱᱟᱜ᱾ ᱚᱠᱟᱨᱮ? ᱤᱧ ᱡᱷᱤᱞᱤᱢᱤᱞᱤ ᱦᱟᱭ ᱥᱠᱩᱞ ᱨᱤᱧ ᱛᱟᱦᱮᱸ ᱠᱟᱱᱟ ᱩᱱᱫᱚ, ᱡᱷᱤᱞᱤᱢᱤᱞᱤ ᱦᱟᱭ ᱥᱠᱩᱞ, ᱵᱟᱸᱠᱩᱲᱟ᱾ ᱦᱮᱸ, ᱟᱫᱚ ᱚᱸᱰᱮ ᱠᱷᱚᱱᱟᱜ ᱜᱮ ᱛᱷᱤᱭᱮᱴᱟᱨ ᱮᱦᱚᱵ ᱛᱤᱧ ᱫᱚ᱾ ᱦᱮᱸ ᱜᱚᱢᱠᱮ᱾ ᱢᱟᱱᱮ ᱥᱠᱩᱞ ᱨᱮᱜᱮ, ᱥᱠᱩᱞ ᱨᱮᱜᱮ? ᱦᱮᱸ, ᱥᱠᱩᱞ ᱨᱮᱜᱮ᱾ ᱥᱠᱩᱞ ᱠᱷᱚᱱᱟᱜ ᱜᱮ᱾ ᱦᱳᱭ, ᱦᱳᱭ᱾ ᱦᱮᱸ, ᱦᱮᱸ, ᱥᱠᱩᱞ ᱠᱷᱚᱱᱟᱜ ᱜᱮᱞᱮ ᱪᱟᱞᱟᱜ ᱛᱟᱦᱮᱸᱫ, ᱢᱟᱱᱮ ᱥᱠᱩᱞ ᱠᱷᱚᱱᱟᱜ ᱜᱮ ᱤᱫᱤ ᱞᱮ ᱛᱟᱦᱮᱸᱫ ᱠᱚ, ᱠᱚᱢᱯᱤᱴᱤᱥᱚᱱ ᱚᱱᱠᱟ ᱪᱟᱞᱟᱜ ᱛᱟᱦᱮᱸᱫ ᱞᱮ᱾ ᱛᱚ ᱟᱭᱢᱟ ᱡᱟᱭᱜᱟ ᱠᱷᱚᱱᱟᱜ ᱜᱮ ᱟᱭᱢᱟ ᱯᱨᱟᱭᱤᱡᱽ ᱠᱚᱞᱮ ᱟᱹᱜᱩᱭ ᱛᱟᱦᱮᱸᱫ᱾ ᱟᱨ ᱩᱱ ᱡᱚᱠᱷᱚᱱ ᱩᱭᱦᱟᱹᱨᱟᱹᱧ ᱡᱮ ᱯᱷᱟᱨᱥᱴ, ᱢᱟᱱᱮ 10 ᱡᱚᱱ ᱱᱚᱝᱠᱟ ᱠᱚ ᱵᱟᱪᱷᱟᱣ ᱠᱚ ᱛᱟᱦᱮᱸᱫ ᱠᱚ, ᱚᱱᱟ ᱫᱚ ᱠᱳᱞᱠᱟᱛᱟ ᱨᱮ ᱢᱤᱫᱴᱟᱝ ᱦᱩᱭ ᱞᱮᱱᱟ, ᱵᱤᱵᱮᱠᱟᱱᱚᱱᱫᱚ ᱥᱴᱮᱰᱤᱭᱟᱢ ᱨᱮ, ᱛᱚ ᱚᱱᱤᱠ ᱢᱚᱧᱪᱚ ᱢᱮᱱᱛᱮ ᱢᱚᱧᱪᱚ ᱨᱮ᱾ ᱛᱚ ᱚᱸᱰᱮ ᱤᱧ ᱛᱷᱟᱨᱰ ᱞᱤᱱᱟᱹᱧ ᱟᱨ ᱪᱮᱫ ᱩᱱ ᱡᱚᱠᱷᱚᱱ᱾ ᱛᱚ ᱟᱨᱦᱚᱸ ᱚᱱᱟ ᱮᱢᱚᱱ ᱛᱟᱦᱮᱸ ᱠᱟᱱᱟ ᱡᱮ ᱚᱲᱟᱜ ᱦᱚᱲ ᱵᱟᱝ ᱞᱟᱹᱭ ᱠᱟᱛᱮ ᱥᱠᱩᱞ ᱠᱷᱚᱱᱟᱜ ᱤᱧ ᱪᱟᱞᱟᱣ ᱟᱠᱟᱱ ᱛᱟᱦᱮᱸᱫ᱾ ᱚᱲᱟᱜ ᱦᱚᱲ ᱫᱚ ᱵᱟᱝ ᱠᱚ ᱵᱟᱰᱟᱭ ᱛᱟᱦᱮᱸᱫ ᱡᱮ ᱤᱧ ᱪᱟᱞᱟᱣ ᱟᱠᱟᱱᱟ ᱢᱮᱱᱛᱮ᱾ ᱢᱟᱱᱮ ᱤᱧ ᱵᱟᱰᱟᱭ ᱛᱟᱦᱮᱸᱫ ᱤᱧ ᱞᱟᱹᱭ ᱞᱮᱠᱷᱟᱱ ᱤᱧ ᱦᱟᱸᱜ ᱢᱮᱱᱟᱠᱚ ᱡᱮ ᱩᱱᱟᱹᱜ ᱡᱷᱟᱹᱞ ᱪᱟᱞᱟᱜ ᱵᱟᱝ ᱦᱩᱭᱩᱜᱼᱟ᱾ ᱟᱨ ᱛᱟᱨᱯᱚᱨᱮ ᱜᱚᱝᱠᱮ ᱠᱚ ᱛᱟᱦᱮᱸ ᱨᱮᱦᱚᱸ ᱟᱵᱚᱣᱟᱜ ᱦᱚᱲᱟᱜ ᱫᱚ ᱠᱟᱹᱴᱤᱡ ᱢᱤᱫᱴᱟᱝ ᱵᱚᱛᱚᱨ ᱛᱟᱦᱮᱱᱟ ᱟᱛᱳ ᱚᱲᱟᱜ ᱨᱮᱱ ᱫᱚ, ᱡᱮ ᱪᱟᱞᱟᱜ ᱟᱭ ᱠᱩᱲᱤ ᱜᱤᱫᱽᱨᱟᱹ, ᱪᱮᱫ ᱨᱮ ᱪᱮᱫ ᱦᱩᱭᱩᱜᱼᱟ ᱵᱟᱝ ᱦᱩᱭᱩᱜᱼᱟ᱾ ᱛᱚ ᱡᱚᱠᱷᱚᱱ ᱚᱸᱰᱮ ᱠᱷᱚᱱᱟᱜ ᱤᱧ ᱛᱷᱟᱨᱰ ᱠᱟᱛᱮ ᱤᱧ ᱦᱮᱡ ᱮᱱᱟ, ᱢᱟᱱᱮ ᱢᱟᱨᱥᱟᱞ? ᱩᱱ ᱡᱚᱠᱷᱚᱱ ᱦᱮᱡ ᱠᱟᱛᱮ ᱚᱲᱟᱜ ᱨᱤᱧ ᱞᱟᱹᱭᱟᱫ ᱠᱚ ᱛᱟᱦᱮᱸᱫ ᱡᱮ ᱱᱚᱝᱠᱟ ᱚᱱᱠᱟ ᱪᱟᱞᱟᱣ ᱞᱮᱱᱟᱞᱮ ᱠᱳᱞᱠᱟᱛᱟ, ᱟᱨ ᱱᱚᱝᱠᱟᱧ ᱦᱩᱭ ᱠᱟᱱᱟ, ᱢᱟᱱᱮ ᱛᱷᱟᱨᱰ ᱤᱧ ᱦᱩᱭ ᱠᱟᱱᱟ ᱢᱮᱱᱛᱮ᱾ ᱟᱪᱪᱷᱟ᱾ ᱛᱚ ᱩᱱ ᱴᱷᱤᱠ ᱜᱮ, ᱢᱟ ᱛᱟᱠᱚ ᱠᱟᱹᱴᱤᱡ ᱠᱚ ᱮᱜᱮᱨ ᱵᱟᱲᱟ ᱞᱤᱫᱤᱧ ᱜᱮᱭᱟ ᱡᱮ ᱵᱟᱝ ᱞᱟᱹᱭ ᱠᱟᱛᱮ ᱫᱚ ᱪᱮᱫᱟᱜ ᱮᱢ ᱪᱟᱞᱟᱣ ᱮᱱᱟ, ᱞᱟᱹᱭ ᱞᱮᱠᱷᱟᱱ ᱪᱮᱫ ᱵᱟᱞᱮ ᱪᱟᱞᱟᱣ ᱦᱚᱪᱚᱣᱟᱢ ᱠᱮᱭᱟ, ᱪᱟᱞᱟᱣ ᱦᱚᱪᱚᱣᱟᱢ ᱠᱮᱭᱟ᱾ ᱟᱫᱚᱧ ᱢᱮᱱᱮᱫᱼᱟ, ᱵᱚᱛᱚᱨ ᱫᱚ ᱵᱟᱹᱧ ᱢᱮᱱ ᱠᱟᱜᱼᱟ, ᱡᱟᱭᱦᱳᱠ ᱢᱤᱫᱴᱟᱝ ᱥᱤᱨᱯᱟᱹᱧ ᱟᱹᱜᱩ ᱟᱠᱟᱫᱼᱟ ᱱᱚᱜᱼᱚᱭ᱾ ᱟᱫᱚ ᱩᱱ ᱠᱷᱚᱱ ᱜᱮ ᱵᱟᱹᱭ ᱵᱟᱹᱭ ᱛᱮ ᱢᱤᱫᱴᱟᱝ ᱮᱠᱴᱤᱝ ᱞᱟᱭᱤᱱ ᱨᱮᱦᱚᱸ ᱟᱨ ᱪᱮᱫ ᱤᱱᱴᱟᱨᱮᱥᱴ ᱡᱟᱦᱟᱸ, ᱚᱱᱟ ᱦᱮᱡ ᱮᱱ ᱛᱤᱧᱟ᱾ ᱛᱟᱨᱯᱚᱨᱮ ᱠᱚᱞᱮᱡᱽ ᱨᱮ ᱯᱟᱲᱦᱟᱣ ᱚᱠᱛᱚ ᱩᱱ ᱡᱚᱠᱷᱚᱱ ᱵᱞᱚᱠ ᱨᱮᱱ ᱢᱤᱫᱴᱟᱝ ᱚᱯᱷᱤᱥᱟᱨ ᱛᱟᱦᱮᱸ ᱠᱟᱱᱟᱭ, ᱯᱷᱤᱥᱟᱨᱤ ᱚᱯᱷᱤᱥᱟᱨ᱾ ᱛᱚ ᱩᱱᱠᱤᱱ ᱜᱚᱢᱠᱮ ᱛᱟᱹᱠᱤᱱᱟᱜ ᱜᱚᱲᱚ ᱥᱚᱯᱚᱦᱚᱫ ᱛᱮᱜᱮ, ᱧᱩᱛᱩᱢ ᱯᱨᱚᱵᱤᱨ ᱢᱚᱦᱟᱯᱟᱛᱨᱚ, ᱛᱚ ᱩᱱᱠᱤᱱᱟᱜ ᱜᱚᱲᱚ ᱥᱚᱯᱚᱦᱚᱫ ᱛᱮᱜᱮ ᱟᱨ ᱪᱮᱫ ᱮᱞᱵᱟᱢ ᱠᱚ, ᱢᱤᱭᱩᱡᱤᱠ ᱵᱷᱤᱰᱤᱭᱳ ᱠᱚ ᱠᱚᱨᱟᱣ ᱮᱛᱚᱦᱚᱵ ᱦᱩᱭᱱᱟ᱾ ᱛᱟᱨᱯᱚᱨᱮ ᱢᱤᱭᱩᱡᱤᱠ ᱵᱷᱤᱰᱤᱭᱳ ᱠᱚᱨᱟᱣ ᱯᱚᱨᱮ ᱜᱮ ᱟᱨᱚ ᱡᱟᱹᱥᱛᱤ ᱦᱚᱲ ᱠᱚ ᱩᱨᱩᱢ ᱤᱫᱤ ᱠᱤᱫᱤᱧᱟ ᱠᱚ ᱟᱨ ᱪᱮᱫ᱾ ᱟᱨ ᱚᱱᱟ ᱛᱟᱭᱚᱢ ᱛᱟᱭᱚᱢ ᱛᱮ ᱟᱫᱚ ᱵᱟᱹᱭ ᱵᱟᱹᱭ ᱛᱮ ᱥᱤᱱᱮᱢᱟ ᱠᱚᱨᱮ ᱪᱟᱱᱥ ᱧᱟᱢ ᱦᱩᱭᱱᱟ᱾ ᱟᱫᱚ ᱵᱟᱹᱭ ᱵᱟᱹᱭ ᱛᱮ ᱮᱦᱚᱵ ᱦᱩᱭᱱᱟ᱾ ᱚᱱᱟ ᱛᱟᱭᱚᱢ ᱱᱚᱣᱟ 2022 ᱨᱮ ᱟᱥᱟ ᱯᱷᱤᱞᱢ ᱦᱚᱛᱮᱡ ᱛᱮ, ᱚᱱᱟ ᱫᱚ ᱴᱨᱟᱭᱤᱵᱽ ᱴᱤᱵᱷᱤ ᱯᱟᱦᱴᱟ ᱥᱮᱱ ᱠᱷᱚᱱᱟᱜ ᱵᱮᱱᱟᱣ ᱦᱩᱭ ᱞᱮᱱᱟ᱾ ᱟᱨ ᱥᱴᱳᱨᱤ ᱫᱚ ᱩᱱᱤ ᱯᱨᱚᱵᱤᱨ ᱜᱚᱢᱠᱮᱭᱟᱜ ᱜᱮ ᱛᱟᱦᱮᱸ ᱠᱟᱱᱟ᱾ ᱯᱚᱞᱞᱚᱵ ᱨᱟᱭ ᱢᱮᱱᱛᱮ ᱢᱤᱫᱴᱟᱝ ᱫᱤᱠᱩ ᱦᱚᱲ ᱠᱟᱱ ᱜᱮᱭᱟᱭ, ᱩᱱᱤ ᱜᱚᱢᱠᱮ ᱜᱮ ᱰᱟᱭᱨᱮᱠᱥᱚᱱ ᱮᱢ ᱠᱟᱜ ᱛᱟᱦᱮᱸᱜᱼᱟ᱾ ᱛᱚ ᱥᱟᱱᱛᱟᱲᱤ ᱛᱮᱜᱮ ᱟᱥᱟ ᱯᱷᱤᱞᱢ ᱠᱚᱨᱟᱣ ᱠᱟᱛᱮ ᱫᱟᱫᱟ ᱥᱟᱦᱮᱵᱽ ᱯᱷᱟᱞᱠᱮ ᱨᱮ ᱚᱸᱰᱮ ᱮᱢ ᱦᱩᱭ ᱞᱮᱱᱛᱮ ᱚᱸᱰᱮ ᱠᱷᱚᱱᱟᱜ ᱵᱮᱥᱴ ᱮᱠᱴᱨᱮᱥ ᱦᱤᱥᱟᱹᱵ ᱛᱮ ᱢᱤᱫᱴᱟᱝ ᱥᱤᱨᱯᱟᱹ ᱧᱟᱢ ᱦᱩᱭᱱᱟ᱾ ᱛᱚ ᱱᱚᱜᱼᱚ ᱱᱚᱝᱠᱟ ᱠᱟᱛᱮ ᱜᱮ ᱟᱨ ᱪᱮᱫ, ᱟᱫᱚ ᱛᱟᱞᱟᱨᱮ ᱟᱭᱢᱟ ᱞᱮᱠᱟᱱ ᱮᱴᱠᱮᱴᱚᱬᱮ, ᱢᱟᱱᱮ ᱦᱚᱲᱟᱜ ᱨᱚᱲ ᱥᱟᱶᱛᱮ ᱮᱢᱚᱱ ᱪᱮᱫ ᱛᱟᱞᱟᱨᱮ ᱱᱚᱝᱠᱟ ᱦᱩᱭ ᱞᱮᱱᱟ, ᱢᱟ ᱛᱟᱹᱞᱤᱧ ᱛᱟᱞᱟ ᱨᱮᱦᱚᱸ ᱢᱤᱫᱴᱟᱝ ᱠᱟᱹᱣᱡᱟᱹ ᱠᱷᱟᱹᱯᱟᱹᱨᱤ, ᱟᱭᱢᱟ ᱞᱮᱠᱟᱱ, ᱢᱟᱱᱮ ᱢᱟ ᱢᱟ ᱟᱛᱳ ᱨᱮ ᱛᱟᱦᱮᱱᱟᱭ, ᱛᱚ ᱟᱭᱳ ᱫᱚ ᱦᱟᱹᱱᱤ ᱱᱟᱹᱭ ᱠᱚ ᱞᱟᱹᱭ ᱯᱚᱲᱦᱟᱣᱟᱭᱟ ᱠᱚ ᱦᱟᱱᱟ ᱱᱟᱣᱟ ᱠᱟᱛᱷᱟ, ᱠᱩᱲᱤ ᱜᱤᱫᱽᱨᱟᱹ ᱫᱟᱬᱟᱱ ᱠᱟᱱ ᱛᱟᱢᱟᱭ ᱦᱟᱸᱰᱮ ᱱᱟᱰᱮ, ᱚᱠᱟᱨᱮ ᱡᱟᱶᱟᱭᱚᱜ ᱟᱭ, ᱚᱠᱟᱨᱮ ᱪᱤᱠᱟᱹᱜ ᱟᱭ, ᱦᱮᱱᱛᱮᱱ ᱠᱚ ᱢᱮᱱ ᱛᱟᱦᱮᱸᱫ᱾ ᱛᱚ ᱚᱱᱟᱜᱮ ᱠᱟᱹᱴᱤᱡ ᱟᱭᱳ ᱦᱚᱸ ᱠᱚᱥᱴᱚ ᱵᱩᱡᱷᱟᱹᱣ ᱛᱟᱦᱮᱸᱫ ᱟᱨ ᱪᱮᱫ, ᱢᱮᱱ ᱛᱟᱦᱮᱸᱫ ᱮ᱾ ᱟᱫᱚ ᱤᱧ ᱫᱚ ᱥᱟᱨᱟ ᱜᱷᱩᱲᱤ ᱟᱭᱳᱧ ᱢᱮᱛᱟᱭ ᱛᱟᱦᱮᱸᱫ, "ᱧᱮᱞ ᱢᱮ ᱵᱟᱵᱟ ᱡᱟᱦᱟᱸ ᱞᱮᱠᱟᱭ ᱢᱮᱱ ᱟᱠᱟᱫᱤᱧᱟ, ᱤᱧ ᱢᱟ ᱚᱱᱠᱟ ᱜᱤᱧ ᱠᱟᱹᱢᱤ ᱤᱫᱤᱭᱮᱫᱼᱟ᱾" ᱟᱨ ᱵᱟᱵᱟ ᱢᱤᱫᱴᱟᱝ ᱩᱭᱦᱟᱹᱨ ᱛᱟᱦᱮᱸ ᱠᱟᱱ ᱛᱟᱭᱟ ᱡᱮ ᱡᱟᱦᱟᱸ ᱛᱤᱱᱟᱹᱜ ᱜᱮᱢ ᱯᱟᱲᱦᱟᱣ ᱵᱟᱢ ᱯᱟᱲᱦᱟᱣ, ᱰᱤᱜᱽᱨᱤ ᱦᱟᱢᱮᱴ ᱞᱮᱠᱟ ᱫᱚ ᱯᱟᱲᱦᱟᱣ ᱢᱮ, ᱪᱟᱹᱠᱨᱤ ᱨᱮᱱᱟᱜ ᱫᱚᱨᱠᱟᱨ ᱵᱟᱹᱱᱩᱜᱼᱟ, ᱠᱤᱱᱛᱩ ᱱᱚᱝᱠᱟ ᱠᱟᱹᱢᱤ ᱢᱮ ᱡᱟᱛᱮ ᱫᱤᱥᱚᱢ ᱨᱮᱱ ᱦᱚᱲ ᱟᱢ ᱠᱚ ᱢᱤᱫ ᱧᱩᱛᱩᱢ ᱛᱮᱠᱚ ᱩᱨᱩᱢ ᱢᱮ᱾ ᱛᱚ ᱚᱱᱟ ᱠᱚ ᱢᱤᱫᱴᱟᱝ ᱩᱭᱦᱟᱹᱨ ᱵᱷᱟᱵᱽᱱᱟ ᱛᱟᱦᱮᱸ ᱠᱟᱱᱟ᱾ ᱛᱚ ᱢᱟ ᱥᱟᱨᱟ ᱜᱷᱩᱲᱤᱡ ᱤᱧ ᱢᱮᱛᱟᱭ ᱛᱟᱦᱮᱸᱫ ᱡᱮ ᱤᱧ ᱠᱚᱨᱟᱣᱮᱫ ᱟᱹᱧ, ᱴᱷᱤᱠ ᱜᱮᱭᱟ, ᱡᱟᱦᱟᱸ ᱜᱤᱧ ᱪᱟᱞᱟᱜ ᱠᱟᱱ ᱢᱩᱪᱟᱹᱫ ᱨᱮᱫᱚᱧ ᱨᱩᱣᱟᱹᱲ ᱜᱮᱭᱟ ᱟᱢ ᱴᱷᱮᱱ ᱜᱮ, ᱚᱠᱟ ᱦᱚᱸ ᱵᱟᱹᱧ ᱪᱟᱞᱟᱜ ᱠᱟᱱᱟ᱾ ᱟᱨ ᱤᱧᱟᱹᱜ ᱥᱤᱢᱟᱹ ᱢᱤᱫᱴᱟᱝ ᱢᱮᱱᱟᱜ ᱟᱠᱟᱫᱼᱟ, ᱚᱱᱟ ᱥᱤᱢᱟᱹ ᱫᱚ ᱵᱟᱹᱧ ᱯᱟᱨᱚᱢᱟ ᱛᱤᱥ ᱦᱚᱸ᱾ ᱚᱱᱟ ᱱᱤᱭᱮ ᱫᱚ ᱟᱢ ᱫᱚ ᱟᱞᱚᱢ ᱩᱭᱦᱟᱹᱨ ᱵᱷᱟᱵᱽᱱᱟᱜᱼᱟ᱾ ᱛᱚ ᱱᱚᱜᱼᱚ ᱱᱚᱝᱠᱟ ᱜᱮ ᱟᱭᱢᱟ ᱮᱴᱠᱮᱴᱚᱬᱮ ᱢᱤᱫᱴᱟᱝ ᱟᱨ ᱪᱮᱫ ᱦᱤᱡᱩᱜ ᱛᱟᱦᱮᱸᱫ᱾ ᱛᱚ ᱫᱤᱱ ᱫᱤᱱ ᱛᱮ ᱚᱱᱟ ᱫᱚ ᱱᱤᱛᱚᱜ ᱫᱚ ᱪᱟᱵᱟᱣ ᱟᱠᱟᱱᱟ᱾ ᱟᱨ ᱯᱟᱹᱦᱤᱞ ᱡᱟᱦᱟᱸᱭ ᱠᱚ ᱦᱚᱲ ᱠᱚ ᱢᱮᱱ ᱛᱟᱦᱮᱸᱫ ᱡᱮ ᱵᱟᱞᱮ ᱩᱨᱩᱢᱮᱭᱟ ᱥᱮ ᱤᱧᱟᱹᱜ ᱧᱩᱛᱩᱢ ᱢᱮᱱ ᱞᱮᱠᱷᱟᱱ ᱢᱤᱫᱴᱟᱝ ᱢᱚᱱᱮᱨᱮ ᱟᱹᱲᱤᱥ ᱠᱚ ᱵᱩᱡᱷᱟᱹᱣ ᱛᱟᱦᱮᱸᱫ, ᱩᱱᱠᱩ ᱠᱚ ᱦᱚᱲ ᱜᱮ ᱟᱨᱚ ᱱᱤᱛᱚᱜ ᱫᱚ ᱫᱚᱦᱲᱟ ᱛᱮ ᱠᱚ ᱢᱮᱱᱟ ᱡᱮ ᱦᱮᱸ, ᱱᱩᱭ ᱫᱚ ᱟᱞᱮ ᱟᱹᱛᱩ ᱨᱮᱱ ᱜᱤᱫᱟᱹᱨ ᱠᱟᱱᱟᱭ ᱥᱮ ᱱᱩᱭ ᱫᱚ ᱯᱮᱲᱟ ᱜᱤᱫᱟᱹᱨ ᱠᱟᱱ ᱛᱟᱞᱮᱭᱟ, ᱱᱤᱛᱚᱜ ᱫᱚ ᱯᱮᱲᱟ ᱥᱟᱹᱜᱟᱹᱭ ᱚᱰᱚᱠᱚᱜᱼᱟ᱾ ᱟᱨ ᱪᱮᱫ, ᱛᱚ ᱡᱟᱭᱦᱳᱠ, ᱱᱚᱣᱟ ᱠᱚᱜᱮ ᱯᱟᱣᱱᱟ᱾ ᱟᱨ ᱢᱮᱱᱤᱧ ᱱᱚᱣᱟ ᱠᱚᱫᱚ ᱡᱚᱛᱚ ᱟᱯᱮ ᱠᱚᱣᱟᱜ ᱜᱚᱲᱚ ᱥᱚᱯᱚᱦᱚᱫ, ᱟᱯᱮ ᱠᱚᱣᱟᱜ ᱟᱥᱤᱥ, ᱢᱟᱨᱟᱝ ᱦᱚᱲ ᱠᱚᱣᱟᱜ, ᱚᱱᱟ ᱠᱚ ᱠᱷᱟᱹᱛᱤᱨ ᱛᱮᱜᱮ ᱱᱚᱜᱼᱚᱭ ᱱᱤᱛᱚᱜ ᱱᱚᱣᱟ ᱡᱟᱭᱜᱟ ᱨᱮ ᱥᱮᱴᱮᱨ ᱦᱩᱭ ᱟᱠᱟᱱᱟ᱾ ᱟᱨ ᱞᱟᱝᱛᱤᱛᱤ ᱢᱟᱹᱭ ᱦᱚᱸ ᱤᱧ ᱯᱟᱦᱴᱟ ᱥᱮᱱ ᱠᱷᱚᱱᱟᱜ ᱫᱩᱞᱟᱹᱲ ᱛᱷᱩᱢ ᱛᱟᱦᱮᱱ ᱠᱟᱱᱟ, ᱱᱚᱝᱠᱟ ᱱᱟᱯᱟᱭ ᱱᱟᱯᱟᱭ ᱥᱮᱨᱮᱧ ᱤᱫᱤ ᱛᱟᱵᱚᱱ ᱢᱮ ᱟᱨ ᱞᱟᱦᱟ ᱤᱫᱤ ᱛᱟᱵᱚᱱ ᱢᱮ, ᱟᱨᱦᱚᱸ ᱞᱟᱦᱟ ᱥᱮᱱ ᱥᱮᱱᱚᱜ ᱢᱮ᱾ ᱛᱟᱭᱚᱢ ᱫᱟᱨᱟᱢ ᱡᱟᱦᱟᱸ ᱛᱤᱱᱟᱹᱜ ᱠᱚ ᱦᱤᱡᱩᱜ ᱟᱠᱚ ᱥᱮᱨᱮᱧ ᱞᱟᱭᱤᱱ ᱨᱮ, ᱩᱱᱠᱩ ᱠᱚᱦᱚᱸ ᱩᱫᱽᱜᱟᱹᱣ ᱠᱚ ᱧᱟᱢ ᱢᱟ, ᱱᱚᱣᱟ ᱜᱤᱧ ᱢᱮᱱᱟ᱾ ᱤᱧᱟᱹᱜ ᱠᱩᱠᱞᱤ ᱫᱚ ᱥᱮ ᱟᱢ ᱴᱷᱮᱱ ᱵᱟᱲᱟᱭ ᱡᱚᱝ ᱥᱟᱱᱟᱧ ᱠᱟᱱᱟ, ᱥᱟᱶᱛᱟ ᱨᱮ ᱮᱠᱴᱟᱨ ᱮᱠᱴᱨᱮᱥ ᱥᱮ ᱧᱩᱛᱩᱢᱟᱱ ᱡᱟᱦᱟᱸᱭ ᱦᱚᱲ, ᱱᱩᱠᱩᱣᱟᱜ ᱥᱚᱢᱟᱡᱽ ᱪᱮᱛᱟᱱ ᱨᱮ ᱤᱧᱟᱹᱜ ᱠᱟᱛᱷᱟ ᱞᱮᱠᱟ ᱛᱮᱫᱚᱧ ᱞᱟᱹᱭᱟ, ᱵᱟᱹᱲᱛᱤ ᱫᱟᱭᱵᱚᱫᱽᱫᱷᱚᱛᱟ ᱮᱵᱚᱝ ᱥᱤᱢᱟᱵᱚᱫᱽᱫᱷᱚᱛᱟ ᱛᱟᱦᱮᱱᱟ᱾ ᱛᱚ ᱛᱤᱦᱤᱧᱟᱜ ᱡᱟᱦᱟᱸ ᱠᱚ ᱟᱢ ᱚᱱᱮᱠ ᱠᱟᱛᱷᱟᱢ ᱞᱟᱹᱭ ᱠᱮᱜᱼᱟ, ᱟᱹᱰᱤ ᱱᱟᱯᱟᱭᱤᱧ ᱵᱩᱡᱷᱟᱹᱣ ᱠᱮᱜᱼᱟ᱾ ᱤᱧ ᱨᱮᱱ ᱦᱚᱸ ᱵᱟᱨᱭᱟ ᱜᱮ ᱢᱟᱹᱭ ᱛᱟᱹᱠᱤᱱ, ᱟᱫᱚ ᱜᱚᱨᱚᱵᱤᱧ ᱵᱩᱡᱷᱟᱹᱣᱮᱜᱼᱟ ᱚᱱᱟ ᱠᱷᱟᱹᱛᱤᱨ᱾ ᱛᱚ ᱱᱚᱣᱟ ᱜᱮ ᱠᱟᱛᱷᱟ ᱫᱚ᱾ ᱠᱟᱛᱷᱟ ᱫᱚ ᱦᱩᱭᱩᱜ ᱠᱟᱱᱟ, ᱡᱟᱦᱟᱸ ᱱᱤᱛᱚᱜ ᱥᱟᱶᱛᱟ ᱨᱮᱵᱚᱱ ᱧᱮᱞᱮᱜᱼᱟ, ᱮᱱᱮᱡ ᱥᱮᱨᱮᱧ ᱨᱮ ᱪᱷᱟᱯᱚᱞ ᱮᱱᱮᱡ ᱥᱮ ᱟᱨᱚ ᱮᱢᱟᱱ ᱛᱮᱭᱟᱜ ᱟᱭᱢᱟ ᱠᱚ ᱢᱮᱛᱟᱜ ᱠᱟᱱᱟ, ᱡᱟᱦᱟᱸ ᱫᱚ ᱵᱮᱥ ᱵᱟᱝ ᱟᱸᱡᱚᱢ᱾ ᱛᱚ ᱱᱚᱣᱟ ᱞᱟᱜᱟᱫ ᱛᱮ ᱫᱚ ᱤᱧ ᱛᱤᱧ ᱞᱟᱹᱭᱟ, ᱫᱟᱭᱵᱚᱫᱽᱫᱷᱚᱛᱟ ᱟᱨ ᱥᱤᱢᱟᱵᱚᱫᱽᱫᱷᱚᱛᱟ ᱮᱠᱴᱟᱨ ᱮᱠᱴᱨᱮᱥ ᱱᱩᱠᱩ ᱡᱟᱦᱟᱸᱭ ᱥᱮᱨᱮᱧ ᱠᱚ, ᱱᱩᱠᱩᱣᱟᱜ ᱛᱟᱦᱮᱸ ᱞᱟᱹᱠᱛᱤ ᱢᱮᱱᱟᱜᱼᱟ᱾ ᱯᱨᱚᱯᱷᱮᱥᱚᱱ ᱟᱨ ᱚᱱᱟ ᱥᱟᱶᱛᱮ ᱥᱚᱢᱟᱡᱽ ᱨᱮ ᱢᱤᱫᱴᱟᱝ ᱪᱤᱛᱟᱹᱨ, ᱢᱟᱱᱮ, ᱵᱟᱝ ᱛᱟᱦᱮᱸ ᱨᱮᱦᱚᱸ ᱡᱮᱢᱚᱱ ᱢᱤᱫᱴᱟᱝ ᱛᱟᱦᱮᱱ ᱛᱟᱭ ᱚᱵᱚᱫᱟᱱ, ᱱᱚᱝᱠᱟ ᱠᱤ ᱵᱷᱟᱵᱽᱱᱟ ᱫᱚᱨᱠᱟᱨ ᱵᱟᱝ ᱠᱟᱱᱟ? ᱟᱢ ᱥᱮ ᱵᱷᱟᱵᱽᱱᱟ ᱫᱚᱨᱠᱟᱨ ᱱᱚᱣᱟ ᱫᱚ, ᱢᱟᱱᱮ, ᱤᱧᱟᱹᱜ ᱢᱮᱱ ᱛᱮᱫᱚ ᱱᱚᱣᱟ ᱫᱚ ᱮᱠᱫᱚᱢ, ᱢᱟᱱᱮ, ᱪᱮᱫ ᱤᱧ ᱢᱮᱱᱟ, ᱵᱷᱟᱵᱽᱱᱟ ᱡᱚᱛᱚ ᱡᱟᱦᱟᱸ ᱛᱤᱱᱟᱹᱜ ᱮᱠᱴᱚᱨ ᱮᱠᱴᱨᱮᱥ ᱠᱚ ᱢᱮᱱᱟᱜ ᱟᱠᱟᱫ ᱠᱚᱣᱟ ᱥᱮ ᱥᱮᱨᱮᱧ ᱡᱟᱦᱟᱸᱭ ᱠᱚᱠᱚ ᱚᱞᱮᱫ ᱛᱟᱵᱚᱱᱟ ᱥᱮᱠᱚ ᱥᱮᱨᱮᱧᱮᱫ ᱛᱟᱵᱚᱱᱟ, ᱱᱚᱣᱟ ᱠᱚᱫᱚ ᱩᱭᱦᱟᱹᱨ ᱫᱚᱦᱚ ᱞᱟᱹᱠᱛᱤ ᱠᱟᱱᱟ ᱡᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱯᱳᱭᱞᱳ ᱛᱮ ᱮᱞᱵᱟᱢ ᱠᱟᱛᱷᱟᱧ ᱞᱟᱹᱭ ᱞᱮᱜᱮ᱾ ᱮᱞᱵᱟᱢ ᱠᱤᱪᱷᱩ ᱠᱤᱪᱷᱩ ᱱᱚᱝᱠᱟ ᱥᱮᱨᱮᱧ ᱠᱚ ᱦᱤᱡᱩᱜ ᱠᱟᱱᱟ, ᱡᱟᱦᱟᱸ ᱫᱚ ᱢᱤᱫ ᱛᱮ ᱚᱲᱟᱜ ᱦᱚᱲ ᱫᱩᱲᱩᱵ ᱠᱟᱛᱮ ᱵᱟᱵᱚᱱ ᱟᱸᱡᱚᱢ ᱫᱟᱲᱮᱭᱟᱜᱼᱟ᱾ ᱛᱚ ᱱᱚᱣᱟ ᱫᱚ ᱥᱮᱨᱮᱧ ᱚᱞ ᱠᱚ ᱡᱟᱦᱟᱸ ᱞᱮᱠᱟ ᱢᱤᱫᱴᱟᱝ ᱩᱭᱦᱟᱹᱨ ᱫᱚᱦᱚ ᱞᱟᱹᱠᱛᱤ ᱠᱟᱱᱟ, ᱚᱱᱠᱟᱜᱮ ᱡᱟᱦᱟᱸᱭ ᱠᱚ ᱥᱮᱨᱮᱧᱮᱫ ᱛᱟᱵᱚᱱᱟ ᱩᱱᱠᱩᱣᱟᱜ ᱦᱚᱸ ᱢᱤᱫᱴᱟᱝ ᱩᱭᱦᱟᱹᱨ ᱫᱚᱦᱚ ᱞᱟᱹᱠᱛᱤ ᱠᱟᱱᱟ ᱡᱮ ᱱᱚᱣᱟ ᱫᱚᱧ ᱥᱮᱨᱮᱧᱟ ᱥᱮ ᱵᱟᱹᱧ ᱥᱮᱨᱮᱧᱟ, ᱦᱳᱭ ᱥᱮ᱾ ᱟᱨ ᱢᱤᱫᱴᱟᱝ ᱦᱩᱭᱩᱜ ᱠᱟᱱᱟ ᱟᱸᱡᱚᱢᱤᱭᱟᱹ ᱠᱚᱦᱚᱸ, ᱢᱟᱱᱮ ᱤᱧᱟᱹᱜ ᱩᱭᱦᱟᱹᱨ ᱛᱤᱧ ᱢᱮᱱᱟ, ᱢᱟᱱᱮ ᱠᱤᱪᱷᱩ ᱠᱤᱪᱷᱩ ᱡᱤᱱᱤᱥ ᱱᱚᱝᱠᱟ ᱧᱮᱞᱚᱜ ᱠᱟᱱᱟ, ᱢᱟᱱᱮ ᱡᱟᱦᱟᱸᱭ ᱠᱚᱠᱚ ᱵᱮᱱᱟᱣᱮᱫᱼᱟ ᱥᱮᱨᱮᱧ ᱠᱚ, ᱤᱭᱩᱴᱩᱵᱽ ᱨᱮ ᱡᱟᱦᱟᱸᱭ ᱠᱚ ᱟᱲᱟᱜ ᱮᱜᱼᱟ, ᱡᱟᱦᱟᱸᱭ ᱠᱚ ᱯᱨᱚᱰᱭᱩᱥ ᱮᱜᱼᱟ ᱠᱚ, ᱯᱚᱭᱥᱟ ᱡᱟᱦᱟᱸᱭ ᱠᱚ ᱮᱢᱮᱜᱼᱟ, ᱱᱩᱠᱩᱣᱟᱜ ᱵᱟᱨᱭᱟ ᱞᱮᱠᱟ ᱩᱫᱽᱫᱮᱥᱥᱚ ᱱᱤᱛᱚᱜ ᱛᱤᱸᱜᱩᱱ ᱠᱟᱱᱟ᱾ ᱢᱤᱫᱴᱟᱝ ᱫᱚ ᱦᱩᱭᱩᱜ ᱠᱟᱱᱟ ᱯᱚᱭᱥᱟᱧ ᱠᱟᱢᱟᱣᱟ, ᱟᱨ ᱢᱤᱫᱴᱟᱝ ᱫᱚ ᱠᱤᱪᱷᱩ ᱫᱚᱠᱚ ᱩᱭᱦᱟᱹᱨᱮᱜᱼᱟ ᱡᱮ ᱥᱚᱢᱟᱡᱽ ᱪᱮᱛᱟᱱ ᱨᱮ ᱢᱤᱫᱴᱟᱝ ᱵᱷᱟᱜᱮ ᱚᱨᱥᱚᱝ ᱯᱟᱲᱟᱜ ᱢᱟ, ᱚᱱᱠᱟᱱᱟᱜ ᱥᱮᱨᱮᱧ ᱤᱧ ᱚᱰᱚᱠᱟ ᱥᱮ ᱦᱚᱲ ᱛᱟᱞᱟᱨᱤᱧ ᱯᱟᱥᱱᱟᱣᱟ᱾ ᱛᱚ ᱧᱮᱧᱮᱞᱤᱭᱟᱹ ᱠᱚᱴᱷᱮᱱ ᱦᱚᱸ ᱢᱤᱫᱴᱟᱝ ᱤᱧᱟᱹᱜ ᱟᱨᱫᱟᱥ ᱡᱮ ᱡᱟᱦᱟᱸ ᱠᱚ ᱱᱟᱯᱟᱭ ᱱᱟᱯᱟᱭ ᱥᱮᱨᱮᱧ, ᱚᱱᱟ ᱠᱚᱦᱚᱸ ᱧᱮᱞ ᱛᱟᱵᱚᱱ ᱯᱮ᱾ ᱪᱮᱫᱟᱜ ᱥᱮ ᱧᱮᱞᱚᱜ ᱠᱟᱱᱟ ᱡᱟᱦᱟᱸ ᱠᱚ ᱥᱮᱨᱮᱧ, ᱡᱟᱦᱟᱸ ᱫᱚ ᱢᱮᱛᱟᱜ ᱠᱟᱱᱟ ᱵᱚᱱ, ᱢᱟᱱᱮ ᱰᱚᱵᱚᱞ ᱢᱤᱱᱤᱝ ᱥᱮᱨᱮᱧ ᱡᱟᱦᱟᱸ ᱠᱚ, ᱚᱱᱟ ᱠᱚ ᱢᱤᱫ ᱫᱤᱱ ᱨᱮᱜᱮ ᱢᱤᱞᱤᱭᱚᱱ ᱢᱤᱞᱤᱭᱚᱱ ᱵᱷᱤᱭᱩ ᱦᱤᱡᱩᱜ ᱠᱟᱱᱟ᱾ ᱛᱟᱦᱞᱮ ᱠᱷᱟᱱ ᱡᱟᱦᱟᱸ ᱞᱮᱠᱟ ᱢᱟᱱᱮ ᱵᱮᱱᱟᱣᱤᱭᱟᱹ ᱠᱚ ᱡᱟᱦᱟᱸ ᱞᱮᱠᱟ ᱥᱮ ᱥᱮᱨᱮᱧᱤᱭᱟᱹ ᱠᱚ ᱢᱤᱫᱴᱟᱝ ᱫᱳᱥᱤ ᱞᱮᱠᱟᱛᱮ ᱡᱟᱦᱟᱸ ᱞᱮᱠᱟ, ᱚᱱᱠᱟ ᱟᱸᱡᱚᱢᱤᱭᱟᱹ ᱠᱚᱦᱚᱸ ᱠᱤᱪᱷᱩᱴᱟ ᱚᱱᱟᱨᱮ ᱫᱳᱥᱤ ᱞᱮᱠᱟᱜᱮ᱾ ᱠᱟᱨᱚᱱ ᱢᱟᱱᱮ ᱡᱟᱦᱟᱸᱭ ᱯᱚᱭᱥᱟᱭ ᱮᱢᱮᱜᱼᱟ, ᱩᱱᱤ ᱫᱚ ᱵᱷᱟᱜᱮ ᱥᱮᱨᱮᱧᱮ ᱵᱮᱱᱟᱣ ᱞᱮᱠᱷᱟᱱ ᱵᱷᱤᱭᱩ ᱵᱟᱝ ᱦᱤᱡᱩᱜ ᱠᱟᱱ ᱛᱟᱭᱟ, ᱯᱚᱭᱥᱟ ᱨᱩᱣᱟᱹᱲ ᱵᱟᱭ ᱧᱟᱢᱮᱜᱼᱟ, ᱛᱟᱦᱞᱮ ᱫᱚᱥᱟᱨ ᱥᱮᱨᱮᱧ ᱵᱮᱱᱟᱣ ᱞᱟᱹᱜᱤᱫ ᱩᱱᱤ ᱜᱚᱲᱚ ᱥᱚᱯᱚᱦᱚᱫ ᱵᱟᱭ ᱧᱟᱢᱮᱜᱼᱟ ᱧᱮᱧᱮᱞᱤᱭᱟᱹ ᱠᱚ ᱴᱷᱮᱱ ᱠᱷᱚᱱ᱾ ᱛᱟᱦᱞᱮ ᱚᱱᱟ ᱢᱤᱫᱴᱟᱝ ᱩᱭᱦᱟᱹᱨ ᱵᱷᱟᱵᱽᱱᱟ ᱛᱟᱦᱮᱱ ᱠᱟᱱᱟ ᱡᱮ ᱫᱚᱥᱟᱨ ᱥᱮᱨᱮᱧ ᱟᱨᱚᱧ ᱵᱮᱱᱟᱣᱟ ᱥᱮ ᱵᱟᱹᱧ ᱵᱮᱱᱟᱣᱟ᱾ ᱟᱨ ᱡᱟᱦᱟᱸ ᱠᱚ ᱠᱟᱹᱴᱤᱡ ᱦᱟᱱᱛᱮ ᱱᱟᱛᱮ ᱥᱮᱨᱮᱧ ᱠᱚ, ᱚᱱᱟ ᱠᱚᱫᱚ ᱢᱤᱫ ᱫᱤᱱ ᱨᱮᱜᱮ ᱢᱟᱱᱮ ᱵᱷᱟᱜᱮ ᱵᱷᱤᱭᱩ ᱦᱤᱡᱩᱜ ᱠᱟᱱᱟ, ᱵᱷᱟᱜᱮ ᱠᱚ ᱯᱚᱭᱥᱟ ᱠᱚ ᱠᱟᱢᱟᱣᱮᱜᱼᱟ, ᱛᱟᱦᱞᱮ ᱠᱷᱟᱱ ᱩᱱ ᱫᱚ ᱟᱫᱚ ᱵᱮᱱᱟᱣᱤᱭᱟᱹ ᱠᱚᱦᱚᱸ ᱟᱫᱚ ᱚᱱᱛᱮ ᱜᱮᱠᱚ ᱜᱚᱦᱚᱲ ᱥᱮᱱᱚᱜ ᱠᱟᱱᱟ ᱡᱮ ᱱᱚᱣᱟ ᱠᱚᱜᱮᱧ ᱵᱮᱱᱟᱣᱟ, ᱛᱟᱦᱞᱮ ᱠᱤᱪᱷᱩ ᱯᱚᱭᱥᱟ ᱦᱤᱡᱩᱜ ᱛᱤᱧᱟ, ᱟᱨᱦᱚᱸ ᱥᱮᱨᱮᱧ ᱤᱧ ᱵᱮᱱᱟᱣ ᱫᱟᱲᱮᱭᱟᱜᱼᱟ, ᱱᱚᱜᱼᱚ ᱱᱚᱝᱠᱟ ᱵᱮᱯᱟᱨ᱾ ᱠᱤᱱᱛᱩ ᱢᱤᱫᱴᱟᱝ ᱤᱧ ᱯᱟᱦᱴᱟ ᱥᱮᱱ ᱠᱷᱚᱱ ᱫᱚᱧ ᱢᱮᱱᱟ ᱱᱚᱣᱟ ᱜᱮ, ᱨᱟᱱ ᱫᱚ ᱦᱟᱲᱦᱟᱫ ᱜᱮᱭᱟ, ᱛᱟ ᱵᱚᱞᱛᱮ ᱡᱮ ᱵᱟᱵᱚᱱ ᱡᱚᱢᱟ ᱚᱱᱠᱟ ᱠᱟᱛᱷᱟ ᱫᱚ ᱵᱟᱝ ᱠᱟᱱᱟ᱾ ᱦᱮᱸ ᱥᱮ? ᱛᱚ ᱱᱚᱣᱟ ᱥᱮᱨᱮᱧ ᱠᱚᱦᱚᱸ ᱚᱱᱠᱟ ᱜᱮ, ᱵᱟᱝ ᱠᱚ ᱠᱩᱥᱤᱭᱟᱜ ᱠᱟᱱᱟ ᱢᱮᱱᱛᱮ ᱡᱮ ᱵᱟᱝ ᱵᱚᱱ ᱵᱮᱱᱟᱣᱟ ᱟᱵᱚ ᱥᱟᱶᱛᱟ ᱞᱟᱹᱜᱤᱫ ᱥᱮᱨᱮᱧ ᱥᱮ ᱱᱟᱯᱟᱭ ᱱᱟᱯᱟᱭ ᱥᱮᱨᱮᱧ ᱠᱚ, ᱚᱱᱠᱟ ᱠᱟᱛᱷᱟ ᱢᱟ ᱵᱟᱝ ᱠᱟᱱᱟ᱾ ᱡᱚᱢ ᱠᱟᱛᱮ ᱜᱮ ᱡᱚᱢ ᱦᱚᱪᱚ ᱠᱚ ᱦᱩᱭᱩᱜᱼᱟ᱾ ᱛᱚ ᱱᱚᱜᱼᱚ ᱱᱟ ᱜᱮ ᱡᱚᱛᱚ ᱡᱟᱦᱟᱸ ᱞᱮᱠᱟ ᱵᱮᱱᱟᱣᱤᱭᱟᱹ ᱠᱚ, ᱥᱮᱨᱮᱧᱤᱭᱟᱹ ᱠᱚ ᱢᱤᱫᱴᱟᱝ ᱫᱳᱥ ᱞᱮᱠᱟᱛᱮ ᱧᱮᱞᱚᱜ ᱠᱟᱱᱟ, ᱚᱱᱠᱟᱜᱮ ᱟᱸᱡᱚᱢᱤᱭᱟᱹ ᱠᱚᱦᱚᱸ ᱠᱤᱪᱷᱩᱴᱟ ᱥᱚᱯᱚᱦᱚᱫ ᱞᱟᱹᱠᱛᱤ ᱢᱮᱱᱟᱜᱼᱟ᱾ ᱟᱨ ᱡᱟᱦᱟᱸᱭ ᱠᱚ ᱟᱞᱮ ᱱᱤᱛᱚᱜ ᱮᱠᱴᱤᱝ ᱞᱟᱭᱤᱱ ᱨᱮ ᱢᱮᱱᱟᱜ ᱞᱮᱭᱟ ᱥᱮ ᱥᱮᱨᱮᱧ ᱞᱟᱭᱤᱱ ᱨᱮ, ᱢᱟᱱᱮ ᱪᱮᱫ ᱞᱮᱠᱟᱜ ᱠᱟᱱᱟ, ᱡᱚᱛᱚ ᱢᱤᱫ ᱧᱩᱛᱩᱢ ᱛᱮᱠᱚ ᱩᱨᱩᱢᱟ ᱛᱚ᱾ ᱢᱟᱱᱮ ᱟᱹᱰᱤ ᱞᱚᱜᱚᱱ ᱛᱮ ᱦᱚᱲ ᱛᱟᱞᱟᱨᱮ ᱥᱮᱴᱮᱨ ᱟᱹᱱᱤᱡ ᱠᱟᱱᱟ ᱱᱚᱣᱟ ᱠᱚ ᱢᱟᱫᱽᱫᱷᱚᱢ ᱛᱮ᱾ ᱛᱚ ᱥᱮᱭ ᱠᱷᱮᱛᱨᱮ ᱱᱤᱭᱟᱹ ᱢᱟᱱᱮ ᱟᱞᱮ ᱠᱚᱴᱷᱮᱱ ᱦᱚᱸ ᱢᱤᱫᱴᱟᱝ ᱫᱟᱭᱵᱚᱫᱽᱫᱷᱚᱛᱟ ᱢᱮᱱᱟᱜᱼᱟ ᱡᱮ ᱤᱧ ᱡᱟᱦᱟᱸᱧ ᱢᱮᱱᱟ, ᱠᱟᱨᱚᱱ ᱢᱤᱫᱴᱟᱝ ᱤᱧ ᱢᱮᱱ ᱞᱮᱠᱷᱟᱱ ᱫᱚ ᱚᱱᱟ 10 ᱡᱚᱱ ᱦᱚᱲ ᱠᱚ ᱟᱸᱡᱚᱢᱟ᱾ ᱛᱚ ᱡᱟᱛᱮ ᱤᱧᱟᱹᱜ ᱢᱮᱱ ᱱᱚᱝᱠᱟᱱᱟᱜ ᱟᱞᱚ ᱦᱤᱡᱩᱜ ᱢᱟ ᱡᱮ ᱥᱚᱢᱟᱡᱽ ᱪᱮᱛᱟᱱ ᱨᱮ ᱵᱟᱹᱲᱤᱡ ᱢᱤᱫᱴᱟᱝ ᱚᱨᱥᱚᱝ ᱯᱟᱲᱟᱜᱼᱟ᱾ ᱛᱚ ᱱᱚᱣᱟ ᱠᱚᱦᱚᱸ ᱟᱞᱮᱭᱟᱜ ᱩᱭᱦᱟᱹᱨ ᱫᱚᱦᱚ ᱞᱟᱹᱠᱛᱤ ᱠᱟᱱᱟ, ᱤᱧ ᱥᱮ ᱟᱨᱦᱚᱸ ᱡᱟᱦᱟᱸᱭ ᱠᱚ ᱢᱮᱱᱟᱜ ᱟᱠᱟᱫ ᱞᱮᱭᱟ ᱡᱚᱛᱚ ᱦᱚᱲ ᱜᱮ᱾ ᱢᱟᱱᱮ ᱥᱚᱢᱟᱡᱽ ᱞᱟᱹᱜᱤᱫ ᱫᱚ ᱢᱮᱱ ᱜᱟᱱᱚᱜᱼᱟ ᱮᱠᱮᱱ ᱟᱞᱮ ᱡᱟᱦᱟᱸᱭ ᱠᱚᱞᱮ ᱮᱠᱴᱤᱝ ᱮᱜᱼᱟ ᱥᱮ ᱚᱞᱮᱜᱼᱟ ᱥᱮ ᱥᱮᱨᱮᱧᱮᱜᱼᱟ, ᱟᱞᱮ ᱠᱚ ᱢᱚᱛᱚ ᱛᱮᱢᱟ ᱥᱚᱢᱟᱡᱽ ᱢᱟ ᱵᱟᱝ ᱠᱟᱱᱟ᱾ ᱥᱚᱢᱟᱡᱽ ᱢᱟ ᱟᱵᱚ ᱡᱚᱛᱚ ᱦᱚᱲ ᱢᱮᱥᱟ ᱠᱟᱛᱮ ᱜᱮ, ᱡᱟᱦᱟᱸᱭ ᱠᱚ ᱯᱟᱲᱦᱟᱣᱮᱜᱼᱟ, ᱡᱟᱦᱟᱸᱭ ᱠᱚ ᱟᱸᱡᱚᱢᱮᱜᱼᱟ, ᱡᱟᱦᱟᱸᱭ ᱠᱚ ᱧᱮᱞᱮᱜᱼᱟ, ᱡᱚᱛᱚ ᱦᱚᱲ ᱜᱮ᱾ ᱛᱚ ᱡᱚᱛᱚ ᱦᱚᱲᱟᱜ ᱜᱮ ᱢᱤᱫᱴᱟᱝ ᱱᱚᱣᱟ ᱫᱚ ᱫᱟᱭᱵᱚᱫᱽᱫᱷᱚᱛᱟ ᱞᱟᱹᱠᱛᱤ ᱠᱟᱱ ᱛᱟᱵᱚᱱᱟ᱾ ᱟᱨ ᱱᱤᱛᱚᱜ ᱡᱟᱦᱟᱸ ᱞᱮᱠᱟ ᱥᱴᱮᱡᱽ ᱯᱨᱳᱜᱨᱟᱢ, ᱪᱷᱟᱯᱚᱞ ᱮᱱᱮᱡ ᱠᱚ ᱧᱮᱞᱚᱜ ᱠᱟᱱᱟ, ᱱᱚᱣᱟ ᱠᱚ ᱱᱤᱛᱚᱜ ᱟᱹᱰᱤ ᱡᱟᱹᱥᱛᱤ, ᱟᱹᱰᱤ ᱡᱟᱹᱥᱛᱤ ᱟᱠᱟᱱᱟ᱾ ᱛᱚ ᱱᱚᱣᱟ ᱠᱚᱫᱚ ᱦᱩᱭᱩᱜ ᱩᱪᱤᱛ ᱵᱟᱝ ᱠᱟᱱᱟ᱾ ᱢᱟᱱᱮ ᱪᱮᱫ ᱤᱧ ᱢᱮᱱᱟ, ᱱᱚᱣᱟ ᱠᱚ ᱠᱷᱟᱹᱛᱤᱨ ᱛᱮ ᱧᱮᱞ ᱥᱴᱮᱡᱽ ᱯᱨᱳᱜᱨᱟᱢ ᱫᱟᱬᱟᱱ ᱜᱤᱭᱟᱹᱧ ᱛᱚ ᱧᱮᱞᱚᱜ ᱠᱟᱱ ᱜᱮᱭᱟ ᱡᱮ ᱩᱱᱠᱩ ᱠᱚ ᱜᱤᱫᱟᱹᱨ ᱜᱮ ᱛᱮᱦᱮᱧ ᱱᱚᱰᱮᱢ ᱧᱮᱞ ᱠᱚᱣᱟ, ᱜᱟᱯᱟ ᱚᱸᱰᱮᱢ ᱧᱮᱞ ᱠᱚᱣᱟ᱾ ᱛᱚ ᱤᱧᱟᱹᱜ ᱢᱮᱱ ᱛᱮᱫᱚ ᱦᱮᱸ, ᱯᱨᱳᱜᱨᱟᱢ ᱧᱮᱞ ᱥᱮᱱᱚᱜ ᱢᱮ, ᱨᱟᱹᱥᱠᱟᱹᱭ ᱢᱮ, ᱴᱷᱤᱠ ᱜᱮᱭᱟ, ᱢᱮᱱᱠᱷᱟᱱ ᱱᱤᱡᱮᱨᱟᱜ ᱦᱚᱸ ᱢᱤᱫᱴᱟᱝ ᱫᱟᱭᱵᱚᱫᱽᱫᱷᱚᱛᱟ ᱛᱟᱦᱮᱸ ᱫᱚᱨᱠᱟᱨ ᱡᱮ ᱚᱲᱟᱜ ᱨᱩᱣᱟᱹᱲ ᱠᱟᱛᱮ ᱤᱧᱟᱹᱜ ᱠᱟᱹᱢᱤ ᱢᱮᱱᱟᱜ ᱟᱠᱟᱫ ᱛᱤᱧᱟᱹ, ᱚᱱᱟᱧ ᱠᱟᱹᱢᱤ ᱫᱟᱲᱮᱭᱟᱜ ᱢᱟ᱾ ᱫᱤᱱᱟᱹᱢ ᱜᱮ ᱡᱩᱫᱤ ᱦᱟᱸᱰᱮ ᱱᱟᱰᱮᱧ ᱪᱟᱞᱟᱜᱼᱟ, ᱛᱟᱦᱚᱞᱮ ᱠᱷᱟᱱ ᱫᱚ ᱪᱤᱠᱟᱹᱛᱮ ᱦᱩᱭᱩᱜᱼᱟ? ᱚᱱᱠᱟ ᱞᱮᱠᱷᱟᱱ ᱫᱚ ᱵᱟᱝ ᱱᱚᱰᱮ ᱦᱩᱭᱩᱜᱼᱟ᱾ ᱛᱟᱞᱟᱨᱮ ᱤᱧᱟᱹᱜ ᱢᱮᱱ ᱛᱮᱫᱚ᱾ ᱤᱧᱟᱹᱜ ᱠᱟᱛᱷᱟᱧ ᱞᱟᱹᱭᱮᱜᱼᱟ ᱟᱨᱦᱚᱸ, ᱡᱮ ᱢᱮᱱᱟᱠᱚ ᱵᱳᱭ ᱡᱟᱦᱟᱸ ᱞᱮᱠᱟ ᱠᱚ ᱚᱞᱟ, ᱵᱮᱥᱤ ᱫᱚ ᱵᱟᱹᱧ ᱵᱩᱡᱷᱟᱹᱣᱟ, ᱡᱟᱦᱟᱸ ᱡᱮ ᱯᱟᱴᱷᱚᱠ ᱛᱳᱭᱨᱤ ᱠᱚᱨᱛᱮ ᱦᱚᱭ, ᱵᱟᱝᱞᱟ ᱛᱮᱠᱚ ᱞᱟᱹᱭᱟ, ᱯᱟᱴᱷᱚᱠ ᱛᱳᱭᱨᱤ ᱠᱚᱨᱛᱮ ᱦᱚᱭ᱾ ᱛᱚ ᱱᱚᱰᱮ ᱫᱚ ᱛᱟᱦᱞᱮ ᱥᱟᱫᱷᱤᱱᱚᱛᱟ, ᱡᱟᱦᱟᱸ ᱠᱚ ᱢᱮᱛᱟᱜ ᱠᱟᱱᱟ ᱥᱤᱞᱯᱤᱨ ᱥᱟᱫᱷᱤᱱᱚᱛᱟ, ᱡᱟᱦᱟᱸ ᱠᱚ ᱢᱮᱛᱟᱜ ᱠᱟᱱᱟ, ᱛᱟᱦᱞᱮ ᱛᱚ ᱵᱟᱝ ᱛᱟᱦᱮᱱ ᱠᱟᱱᱟ᱾ ᱠᱚᱢᱟᱨᱥᱤᱭᱟᱞ ᱡᱟᱦᱟᱸ ᱠᱚ ᱢᱮᱛᱟᱜ ᱠᱟᱱᱟ, ᱪᱷᱚᱵᱤ ᱨᱮᱱᱟᱜ ᱤᱭᱟᱹ ᱛᱮᱫᱚ, ᱥᱤᱱᱮᱢᱟ ᱨᱮᱱᱟᱜ ᱛᱮᱫᱚ, ᱟᱨᱴ ᱯᱷᱤᱞᱢ ᱟᱨ ᱠᱚᱢᱟᱨᱥᱤᱭᱟᱞ, ᱛᱚ ᱱᱚᱝᱠᱟᱱ ᱠᱟᱛᱷᱟ ᱦᱤᱡᱩᱜᱚᱜ ᱠᱟᱱᱟ᱾ ᱛᱚ ᱤᱧᱟᱹᱜ ᱠᱟᱛᱷᱟ ᱫᱚ ᱚᱸᱰᱮ ᱫᱚ ᱵᱟᱝ, ᱯᱚᱭᱥᱟ ᱛᱚ ᱢᱤᱫᱴᱮᱱ ᱡᱤᱵᱚᱱ ᱨᱮ ᱞᱟᱹᱠᱛᱤ ᱢᱮᱱᱟᱜᱼᱟ, ᱠᱤᱱᱛᱩ ᱯᱚᱭᱥᱟ ᱫᱚ ᱡᱚᱛᱚ ᱠᱤᱪᱷᱩ ᱴᱟᱠᱟ ᱯᱚᱭᱥᱟ ᱫᱚ ᱵᱟᱝ ᱠᱟᱱᱟ᱾ ᱱᱚᱣᱟ ᱛᱚ ᱤᱧᱤᱧ ᱢᱚᱱᱮᱭᱟ, ᱤᱧᱟᱹᱜ ᱛᱮᱦᱮᱧ ᱡᱟᱦᱟᱸ ᱵᱚᱭᱚᱥ ᱦᱩᱭ ᱠᱟᱱ ᱛᱤᱧᱟᱹ, ᱱᱚᱣᱟ ᱫᱚᱧ ᱧᱮᱞ ᱟᱠᱟᱫᱼᱟ, ᱵᱟᱝ ᱵᱚᱨᱟᱵᱚᱨ ᱜᱮ ᱱᱚᱣᱟ ᱫᱚ ᱤᱧᱤᱧ ᱢᱚᱱᱮ ᱟᱠᱟᱫᱟ ᱡᱮ ᱴᱟᱠᱟ ᱯᱚᱭᱥᱟ ᱞᱟᱹᱠᱛᱤ ᱢᱮᱱᱟᱜᱼᱟ, ᱠᱤᱱᱛᱩ ᱴᱟᱠᱟ ᱯᱚᱭᱥᱟ ᱫᱚ ᱡᱚᱛᱚ ᱠᱤᱪᱷᱩ ᱫᱚ ᱵᱟᱝ ᱠᱟᱱᱟ᱾ ᱛᱚ ᱴᱟᱠᱟ ᱯᱚᱭᱥᱟ ᱡᱮᱢᱚᱱ ᱨᱳᱡᱽᱜᱟᱨ ᱫᱚᱨᱠᱟᱨ ᱢᱮᱱᱟᱜᱼᱟ, ᱡᱟᱦᱟᱸ ᱠᱚ ᱢᱮᱛᱟᱜᱼᱟ ᱥᱚᱛ ᱯᱚᱛᱷ ᱛᱮ, ᱥᱮᱭ ᱨᱚᱠᱚᱢ ᱥᱟᱶᱛᱟ ᱨᱮ ᱟᱵᱚ ᱡᱟᱦᱟᱸ ᱜᱟᱛᱟᱠ ᱨᱮᱱ, ᱟᱵᱚ ᱡᱟᱦᱟᱸ ᱥᱟᱶᱛᱟ ᱨᱮᱱ ᱦᱚᱲ ᱠᱟᱱᱟ ᱵᱚᱱ, ᱟᱵᱚ ᱞᱟᱜᱟᱫ ᱛᱮ ᱟᱵᱚ ᱫᱚ ᱢᱤᱫᱴᱟᱝ ᱪᱤᱱᱛᱟᱹ ᱵᱷᱟᱵᱽᱱᱟ ᱟᱞᱟᱫᱟ ᱛᱚ ᱛᱟᱦᱮᱸ ᱥᱮ ᱫᱚᱦᱚ ᱫᱚᱨᱠᱟᱨ ᱠᱟᱱᱟ᱾ ᱱᱚᱣᱟ ᱨᱮ ᱟᱢ ᱪᱮᱫ ᱮᱢ ᱞᱟᱹᱭᱟ? ᱚᱱᱟ ᱢᱟ ᱞᱟᱹᱠᱛᱤ ᱠᱟᱱ ᱜᱮᱭᱟ᱾ ᱡᱟᱦᱟᱸ ᱫᱟᱨᱮ ᱨᱮᱱᱟᱜ ᱨᱮᱦᱮᱫ ᱵᱟᱭ ᱛᱟᱦᱮᱱᱟ, ᱚᱱᱟ ᱫᱟᱨᱮ ᱫᱚ ᱩᱞᱴᱟᱹᱜ ᱜᱮᱭᱟ᱾ ᱛᱚ ᱡᱟᱦᱟᱸ ᱞᱮᱠᱟ ᱜᱮ ᱟᱢ ᱫᱚ ᱦᱟᱨᱟᱜ ᱢᱮᱥᱮ, ᱡᱟᱦᱟᱸ ᱛᱤᱱᱟᱹᱜ ᱜᱮ ᱦᱟᱨᱟᱜ ᱢᱮ, ᱡᱟᱦᱟᱸ ᱛᱤᱱᱟᱹᱜ ᱜᱮ ᱯᱟᱥᱱᱟᱜ ᱢᱮ, ᱚᱱᱟ ᱱᱤᱭᱮ ᱫᱚ ᱛᱚ ᱪᱮᱫ ᱦᱚᱸ ᱮᱴᱠᱮᱴᱚᱬᱮ ᱫᱚ ᱵᱟᱹᱱᱩᱜᱼᱟ᱾ ᱢᱮᱱᱠᱷᱟᱱ ᱱᱤᱡᱮᱨᱟᱜ ᱡᱟᱦᱟᱸ ᱨᱮᱦᱮᱫ, ᱤᱧ ᱫᱩᱧ ᱢᱮᱱᱟ ᱚᱱᱟ ᱨᱮᱦᱮᱫ ᱫᱚ ᱠᱮᱴᱮᱡ ᱥᱟᱺᱦᱤᱡ ᱥᱟᱵ ᱫᱚᱦᱚ ᱠᱟᱜ ᱫᱚᱨᱠᱟᱨ, ᱥᱮ ᱚᱱᱟ ᱨᱮᱦᱮᱫ ᱴᱟᱜ ᱟᱨᱦᱚᱸ ᱢᱟᱨᱟᱝ ᱤᱫᱤ ᱫᱚᱨᱠᱟᱨ, ᱡᱟᱦᱟᱸᱛᱮ ᱡᱟᱦᱟᱸ ᱛᱤᱱᱟᱹᱜ ᱪᱮᱛᱟᱱ ᱥᱮᱱ ᱯᱟᱥᱱᱟᱜ ᱨᱮᱦᱚᱸ ᱢᱟᱱᱮ ᱚᱱᱟ ᱫᱟᱨᱮ ᱫᱚ ᱟᱞᱚᱭ ᱩᱞᱴᱟᱹᱜ ᱢᱟ᱾ ᱤᱧᱟᱹᱜ ᱢᱮᱱ ᱛᱮᱫᱚ ᱱᱚᱣᱟ ᱜᱤᱧ ᱢᱮᱱᱟ ᱟᱨ ᱪᱮᱫ᱾ ᱵᱟᱝ, ᱤᱧ ᱢᱮᱱ ᱫᱚ ᱦᱩᱭᱩᱜ ᱠᱟᱱᱟ, ᱞᱟᱹᱭ ᱢᱮ᱾ ᱦᱮᱸ, ᱢᱟᱱᱮ ᱯᱷᱤᱞᱢ ᱠᱚ ᱡᱟᱦᱟᱸ ᱞᱮᱠᱟ ᱵᱮᱱᱟᱣ ᱦᱚᱪᱚᱱ, ᱡᱚᱛᱚ ᱞᱮᱠᱟᱱᱟᱜ ᱜᱮ ᱵᱮᱱᱟᱣ ᱦᱚᱪᱚᱱ, ᱢᱮᱱᱠᱷᱟᱱ ᱡᱚᱛᱚ ᱞᱮᱠᱟᱱᱟᱜ ᱵᱮᱱᱟᱣ ᱛᱟᱞᱟ ᱨᱮᱦᱚᱸ ᱧᱮᱧᱮᱞᱤᱭᱟᱹ ᱠᱚᱦᱚᱸ ᱢᱤᱫᱴᱟᱝ ᱟᱞᱮ ᱜᱚᱲᱚ ᱥᱚᱯᱚᱦᱚᱫ ᱫᱚᱨᱠᱟᱨ ᱡᱮ ᱦᱚᱭᱛᱳ ᱥᱟᱢᱟᱡᱤᱠ ᱢᱤᱫᱴᱟᱝ ᱯᱷᱤᱞᱢ ᱞᱮ ᱵᱮᱱᱟᱣ ᱠᱮᱜᱼᱟ, ᱚᱱᱟ ᱠᱷᱚᱱᱟᱜ ᱯᱨᱚᱰᱭᱩᱥᱟᱨ ᱴᱟᱠᱟ ᱵᱟᱭ ᱧᱟᱢᱮᱜᱼᱟ, ᱛᱚ ᱱᱮᱠᱥᱴ ᱩᱱᱤ ᱴᱨᱟᱭ ᱠᱮᱜᱼᱟᱭ ᱦᱚᱭᱛᱳ ᱮᱴᱟᱜ ᱞᱮᱠᱟᱱ ᱠᱟᱹᱴᱤᱡ ᱯᱷᱤᱞᱢ ᱵᱮᱱᱟᱣ, ᱛᱚ ᱚᱱᱟ ᱠᱷᱚᱱ ᱦᱮᱡ ᱮᱱ ᱛᱟᱭᱟ᱾ ᱢᱟᱱᱮ ᱪᱮᱫ, ᱢᱤᱫᱴᱟᱝ ᱯᱷᱤᱞᱢ ᱵᱮᱱᱟᱣ ᱛᱮ ᱡᱟᱦᱟᱸ ᱯᱚᱭᱥᱟ ᱦᱤᱡᱩᱜ ᱠᱟᱱᱟ, ᱢᱟᱱᱮ ᱠᱷᱚᱨᱪᱟᱭᱮᱱ ᱛᱟᱭᱟ, ᱚᱱᱟ ᱯᱚᱭᱥᱟ ᱦᱚᱸ ᱡᱩᱫᱤ ᱵᱟᱭ ᱧᱟᱢᱟ, ᱯᱚᱨᱚᱵᱚᱨᱛᱤ ᱨᱮ ᱩᱱᱤ ᱯᱷᱤᱞᱢ ᱠᱚᱨᱟᱣ ᱟᱫᱚ ᱵᱟᱭ ᱥᱟᱦᱚᱥᱟ᱾ ᱛᱚ ᱡᱚᱛᱚ ᱠᱚᱛᱮ ᱢᱤᱫᱴᱟᱝ ᱡᱩᱫᱤ ᱜᱚᱲᱚ ᱥᱚᱯᱚᱦᱚᱫ ᱮ ᱧᱟᱢᱟ, ᱦᱮᱸ, ᱡᱚᱛᱚ ᱠᱚᱛᱮ ᱡᱩᱫᱤ ᱢᱤᱫᱴᱟᱝ ᱜᱚᱲᱚ ᱥᱚᱯᱚᱦᱚᱫ ᱮ ᱧᱟᱢᱟ, ᱛᱟᱦᱞᱮ ᱦᱚᱭᱛᱳ ᱢᱤᱫᱴᱟᱝ ᱥᱟᱢᱟᱡᱤᱠ ᱯᱷᱤᱞᱢ ᱮ ᱵᱮᱱᱟᱣ ᱠᱮᱜᱼᱟ, ᱚᱱᱟ ᱦᱚᱲ ᱧᱮᱞ ᱠᱮᱜᱼᱟ ᱠᱚ ᱥᱮ ᱜᱚᱲᱚ ᱥᱚᱯᱚᱦᱚᱫ ᱵᱷᱟᱜᱮ ᱧᱟᱢ ᱠᱮᱜᱼᱟᱭ, ᱯᱚᱭᱥᱟ ᱦᱮᱡ ᱟᱫᱮᱭᱟ, ᱛᱚ ᱱᱮᱠᱥᱴ ᱯᱷᱤᱞᱢ ᱵᱮᱱᱟᱣ ᱞᱟᱹᱜᱤᱫ ᱦᱚᱸ ᱟᱡ ᱚᱱᱟᱭ ᱠᱩᱨᱩᱢᱩᱴᱩᱭᱟ᱾ ᱟᱨᱦᱚᱸ ᱩᱱᱤᱭᱟᱜ ᱩᱭᱦᱟᱹᱨ ᱛᱟᱦᱮᱱ ᱛᱟᱭᱟ ᱡᱮ ᱦᱮᱸ, ᱟᱨᱦᱚᱸᱧ ᱠᱚᱨᱟᱣ ᱤᱫᱤᱭᱟ᱾ ᱟᱨ ᱡᱩᱫᱤ ᱵᱟᱝ ᱦᱮᱡ ᱟᱭᱟ, ᱛᱟᱦᱞᱮ ᱩᱱᱤ ᱢᱟ ᱢᱤᱫ ᱫᱷᱟᱣ ᱨᱮᱜᱮ ᱛᱚ ᱟᱫᱚᱭ ᱪᱤᱱᱛᱟᱹ ᱵᱷᱟᱵᱽᱱᱟ ᱢᱩᱪᱟᱹᱫ ᱩᱛᱟᱹᱨᱟ ᱡᱮ ᱟᱫᱚ ᱵᱟᱹᱧ ᱵᱮᱱᱟᱣᱟ, ᱚᱠᱟ ᱠᱷᱚᱱᱤᱧ ᱧᱟᱢ ᱛᱮ ᱪᱮᱫ ᱤᱧ ᱵᱮᱱᱟᱣᱟ? ᱡᱮ ᱡᱟᱦᱟᱸ ᱯᱚᱨᱤᱵᱚᱨᱛᱚᱱ ᱡᱟᱦᱟᱸ ᱠᱚ ᱢᱮᱛᱟᱜ ᱠᱟᱱᱟ, ᱟᱵᱚ ᱫᱚ ᱛᱟᱦᱮᱸ ᱠᱟᱱᱟ ᱯᱚᱴᱚᱢ ᱞᱟᱜᱽᱲᱮ, ᱡᱩᱫᱤᱢ ᱵᱟᱲᱟᱭ ᱠᱷᱟᱱ, ᱟᱸᱡᱚᱢ ᱟᱠᱟᱫ ᱠᱷᱟᱱᱮᱢ, ᱟᱹᱰᱤ ᱵᱚᱭᱚᱥ ᱠᱚᱢ ᱜᱮᱛᱟᱵᱚᱱ, ᱠᱚᱢ ᱜᱮᱛᱟᱢᱟ, ᱛᱚ ᱯᱚᱴᱚᱢ ᱞᱟᱜᱽᱲᱮ, ᱛᱚ ᱚᱱᱟ ᱨᱮᱦᱚᱸ ᱦᱚᱲ ᱵᱤᱱᱳᱫᱚᱱ ᱡᱟᱦᱟᱸ ᱠᱚ ᱢᱮᱛᱟᱜ ᱠᱟᱱᱟ, ᱡᱟᱦᱟᱸ ᱵᱤᱱᱳᱫᱚᱱ, ᱚᱱᱟ ᱦᱚᱸᱠᱚ ᱵᱤᱱᱳᱫᱚᱱ ᱞᱮᱠᱟ ᱛᱮᱠᱚ ᱦᱟᱛᱟᱣ ᱞᱮᱫᱟ᱾ ᱠᱩᱲᱤ ᱜᱤᱫᱟᱹᱨ ᱠᱚᱫᱚ ᱵᱟᱝ ᱠᱚ ᱮᱱᱮᱡ ᱥᱮᱨᱮᱧᱮᱫ ᱛᱟᱦᱮᱱᱟ, ᱠᱚᱲᱟ ᱜᱤᱫᱟᱹᱨ ᱜᱮᱠᱚ ᱮᱱᱮᱡ ᱥᱮᱨᱮᱧᱮᱫ ᱛᱟᱦᱮᱱᱟ, ᱮᱱᱛᱮ ᱨᱮᱦᱚᱸ ᱯᱚᱭᱥᱟ ᱫᱤᱭᱮ ᱜᱮ᱾ ᱛᱚ ᱱᱚᱣᱟ ᱦᱚᱸ ᱢᱤᱫᱴᱟᱝ ᱥᱚᱢᱚᱭ ᱛᱟᱦᱮᱸ ᱠᱟᱱᱟ᱾ ᱚᱱᱟ ᱯᱚᱨᱮ ᱡᱟᱛᱨᱟ, ᱡᱟᱦᱟᱸ ᱫᱚ ᱡᱟᱛᱨᱟ ᱤᱭᱟᱹ ᱠᱟᱛᱮ ᱱᱚᱝᱠᱟ ᱨᱚᱲ, ᱮᱱᱮᱡ, ᱥᱮᱨᱮᱧ ᱡᱚᱛᱚ ᱜᱮ ᱦᱟᱱᱛᱮ ᱦᱮᱞᱢᱮᱞ ᱮᱱᱟ᱾ ᱤᱧᱟᱹᱜ ᱪᱤᱱᱛᱟᱹ ᱵᱷᱟᱵᱽᱱᱟ ᱛᱤᱧ ᱞᱟᱹᱭᱮᱫᱼᱟ᱾ ᱛᱚ ᱮᱱᱛᱮ ᱨᱮᱦᱚᱸ ᱵᱮᱥ ᱜᱮ ᱛᱟᱦᱮᱸ ᱠᱟᱱᱟ, ᱠᱤᱱᱛᱩ ᱚᱱᱟ ᱯᱚᱨᱮ ᱡᱟᱦᱟᱸ ᱥᱤᱱᱮᱢᱟ ᱨᱮᱱᱟᱜ ᱫᱚ ᱤᱧ ᱫᱚ ᱵᱟᱹᱧ ᱪᱟᱞᱟᱜ ᱠᱟᱱᱟ᱾ ᱥᱤᱱᱮᱢᱟ ᱫᱚ ᱥᱩᱫᱷᱩ ᱟᱵᱚ ᱥᱟᱱᱛᱟᱲ ᱯᱷᱤᱞᱢ ᱤᱫᱤ ᱠᱟᱛᱮ ᱫᱚ ᱵᱟᱝ ᱛᱚ, ᱟᱨᱚ ᱮᱴᱟᱜ ᱦᱚᱸ ᱵᱚᱱ ᱧᱮᱞᱮᱜᱼᱟ, ᱮᱴᱟᱜ ᱮᱴᱟᱜ ᱠᱚᱦᱚᱸ᱾ ᱤᱧ ᱫᱚ ᱚᱱᱟ ᱫᱚ ᱵᱟᱹᱧ, ᱤᱧᱟᱹᱜ ᱨᱮᱱᱟᱜ ᱮᱱᱮᱡ ᱟᱨ ᱥᱮᱨᱮᱧ ᱨᱮᱱᱟᱜ ᱠᱟᱛᱷᱟ ᱨᱮ ᱦᱤᱡᱩᱜ ᱠᱟᱱᱟ, ᱡᱟᱦᱟᱸ ᱫᱚ ᱥᱚᱡᱷᱮ ᱠᱟᱛᱷᱟ ᱛᱮ ᱥᱴᱮᱡᱽ ᱥᱳ᱾ ᱤᱧ ᱫᱚ ᱚᱱᱟ ᱯᱷᱤᱞᱢ ᱨᱮᱫᱚ ᱵᱟᱹᱧ ᱪᱟᱞᱟᱜ ᱠᱟᱱᱟ, ᱥᱴᱮᱡᱽ ᱥᱳ᱾ ᱱᱚᱜᱼᱚ ᱱᱚᱰᱮ ᱫᱚ ᱤᱧᱟᱹᱜ ᱢᱚᱱᱮ ᱦᱩᱭᱩᱜ ᱠᱟᱱᱟ ᱮᱠᱴᱩ ᱫᱟᱭᱤᱛᱛᱚ ᱥᱚᱪᱮᱛᱚᱱ ᱱᱚᱛᱮ ᱟᱨ ᱮᱠᱴᱩ ᱡᱚᱛᱚ ᱦᱚᱲ ᱜᱮ ᱞᱟᱹᱠᱛᱤ ᱢᱮᱱᱟᱜᱼᱟ ᱢᱮᱱᱛᱮᱧ ᱢᱚᱱᱮ᱾ ᱵᱟᱠᱷᱟᱡ ᱠᱟᱹᱴᱤᱡ ᱠᱚ ᱦᱤᱡᱩᱜ ᱠᱟᱱ, ᱢᱟᱱᱮ, ᱫᱤᱱ ᱞᱟᱜᱟᱫ ᱛᱮ, ᱦᱤᱡᱩᱜ ᱠᱟᱱ ᱫᱤᱱ ᱨᱮ ᱡᱟᱦᱟᱸᱭ ᱠᱚ ᱠᱟᱹᱴᱤᱡ ᱠᱚ, ᱱᱩᱠᱩ ᱠᱚ ᱞᱟᱜᱟᱫ ᱪᱮᱫ ᱥᱟᱸᱫᱮᱥ ᱵᱚᱱ ᱫᱚᱦᱚ ᱦᱚᱴᱚ ᱠᱟᱜᱼᱟ ᱥᱮ ᱪᱮᱫ ᱵᱚᱱ ᱫᱚᱦᱚ ᱦᱚᱴᱚ ᱠᱟᱜᱼᱟ? ᱡᱟᱦᱟᱸ ᱫᱚ ᱟᱢᱟᱜ ᱠᱟᱛᱷᱟ ᱠᱷᱚᱡ ᱜᱮ ᱟᱢᱮᱢ ᱞᱟᱹᱭ ᱠᱮᱫ ᱛᱟᱵᱚᱱᱟ ᱡᱮ ᱢᱤᱫ ᱛᱮ ᱵᱟᱢ ᱟᱸᱡᱚᱢ ᱫᱟᱲᱮᱭᱟᱜᱼᱟ, ᱢᱤᱫ ᱛᱮ ᱵᱟᱢ ᱧᱮᱞ ᱫᱟᱲᱮᱭᱟᱜᱼᱟ, ᱛᱟᱦᱞᱮ ᱱᱚᱝᱠᱟ ᱪᱮᱫᱟᱜ ᱦᱩᱭᱩᱜᱼᱟ? ᱛᱟᱦᱞᱮ ᱱᱚᱣᱟ ᱞᱟᱜᱟᱫ ᱛᱮᱫᱚ, ᱢᱟᱱᱮ, ᱡᱟᱦᱟᱸᱭ ᱵᱟᱹᱲᱥᱤ ᱫᱚ, ᱡᱮᱢᱚᱱ ᱱᱚᱰᱮ ᱢᱮᱱ ᱩᱪᱤᱛ ᱵᱟᱝ ᱠᱟᱱᱟ, ᱵᱟᱝ ᱤᱧ ᱞᱟᱹᱭᱮᱜᱼᱟ, ᱯᱟᱹᱣᱨᱟᱹ ᱧᱩᱭᱤᱡ ᱞᱟᱦᱟᱛᱮᱢ ᱵᱚᱱᱫᱚᱭᱮᱭᱟ ᱥᱮ ᱯᱟᱹᱣᱨᱟᱹ ᱫᱚᱠᱟᱱ, ᱢᱟᱱᱮ, ᱯᱨᱚᱰᱟᱠᱥᱚᱱ ᱮᱢ ᱵᱚᱱᱫᱚᱭᱟ? ᱛᱚ ᱦᱮᱸ, ᱮᱱᱟᱝ ᱨᱮ ᱱᱟᱥᱮᱱᱟᱜ ᱤᱧ ᱞᱟᱹᱭ ᱠᱮᱫ ᱮᱱᱟᱱᱟᱜ, ᱡᱟᱭᱦᱳᱠ᱾ ᱞᱟᱹᱭ ᱛᱟᱵᱚᱱ ᱢᱮ᱾ ᱵᱮᱱᱟᱣ ᱵᱚᱱᱫᱚ ᱞᱮᱠᱷᱟᱱ ᱜᱮ ᱧᱩᱭᱤᱡ ᱫᱚ ᱚᱠᱟᱨᱮ ᱧᱟᱢᱟᱭ? ᱦᱮᱸ ᱥᱮ? ᱫᱟᱢ ᱵᱚᱱᱫᱚ ᱞᱮᱠᱷᱟᱱ ᱜᱮ ᱧᱩᱭᱤᱡ ᱦᱚᱸᱭ ᱵᱚᱱᱫᱚᱜ ᱜᱮᱭᱟ᱾ ᱟᱨ ᱧᱩᱭᱤᱡ ᱫᱚ ᱫᱟᱢ ᱠᱚᱢ ᱠᱟᱛᱮ ᱦᱚᱸ ᱡᱩᱫᱤ ᱧᱟᱢ, ᱩᱱᱤ ᱫᱚ ᱧᱩᱭ ᱜᱮᱭᱟᱭ, ᱵᱟᱢ ᱵᱚᱱᱫᱚ ᱫᱟᱲᱮᱭᱟᱭᱟ᱾ ᱛᱚ ᱥᱴᱮᱡᱽ ᱯᱨᱳᱜᱨᱟᱢ, ᱡᱟᱦᱟᱸ ᱞᱮᱠᱟ ᱟᱞᱮ ᱥᱤᱝᱜᱟᱨ ᱠᱚ ᱱᱚᱣᱟ ᱢᱤᱫᱴᱟᱝ ᱩᱭᱦᱟᱹᱨ ᱫᱚᱦᱚ ᱞᱟᱹᱠᱛᱤ ᱠᱟᱱᱟ ᱡᱮ ᱱᱩᱱᱟᱹᱜ ᱜᱟᱱ ᱦᱚᱲ ᱠᱚ ᱥᱮᱴᱮᱨ ᱟᱠᱟᱱᱟ, ᱡᱟᱦᱟᱸ ᱫᱚ ᱟᱭᱢᱟ ᱡᱟᱭᱜᱟ ᱨᱮ ᱤᱧ ᱠᱚᱨᱟᱣ ᱜᱤᱭᱟᱹᱧ, ᱡᱟᱛᱮ ᱦᱚᱭᱛᱳ ᱢᱤᱫᱴᱟᱝ ᱠᱩᱲᱤ ᱜᱤᱫᱽᱨᱟᱹ ᱟᱡ ᱟᱭᱳ ᱥᱟᱶᱛᱮ ᱫᱩᱲᱩᱵ ᱠᱟᱛᱮ ᱧᱮᱞᱮᱜᱼᱟᱭ, ᱦᱚᱭᱛᱳ ᱦᱮᱡ ᱟᱠᱟᱱᱟᱭ ᱠᱩᱲᱤ ᱜᱤᱫᱽᱨᱟᱹ, ᱚᱲᱟᱜ ᱦᱚᱲ ᱚᱠᱚᱭ ᱦᱚᱸ ᱵᱟᱠᱚ ᱦᱮᱡ ᱟᱠᱟᱱᱟ, ᱟᱡ ᱫᱟᱫᱟ ᱛᱟᱹᱠᱤᱱ ᱜᱮ, "ᱦᱮᱸ, ᱪᱚᱞᱚ ᱛᱟᱦᱞᱮ ᱞᱟᱝ ᱧᱮᱞ ᱟᱹᱜᱩᱭᱟ᱾" ᱛᱚ ᱩᱱᱠᱩ ᱱᱚᱝᱠᱟᱱ ᱟᱞᱚ ᱠᱚ ᱯᱟᱲᱟᱜ ᱢᱟ ᱡᱮ ᱚᱱᱟ ᱥᱮᱨᱮᱧ ᱟᱸᱡᱚᱢ ᱛᱮ ᱡᱮ ᱱᱚᱰᱮᱧ ᱛᱤᱸᱜᱩᱱᱟ ᱥᱮᱧ ᱪᱟᱞᱟᱜᱼᱟ᱾ ᱛᱚ ᱥᱤᱝᱜᱟᱨ ᱠᱚᱣᱟᱜ ᱦᱚᱸ ᱢᱤᱫᱴᱟᱝ ᱱᱚᱣᱟ ᱩᱭᱦᱟᱹᱨ ᱫᱚᱦᱚ ᱞᱟᱹᱠᱛᱤ ᱠᱟᱱᱟ ᱡᱮ ᱱᱚᱝᱠᱟᱱᱟᱜ ᱵᱟᱹᱧ ᱥᱮᱨᱮᱧᱟ ᱡᱟᱦᱟᱸ ᱛᱮᱫᱚ ᱟᱸᱡᱚᱢᱤᱭᱟᱹ ᱠᱚ ᱥᱮ ᱧᱮᱧᱮᱞᱤᱭᱟᱹ ᱠᱚ ᱟᱠᱚ ᱠᱷᱟᱨᱟᱯ ᱠᱚ ᱵᱩᱡᱷᱟᱹᱣ ᱢᱟ᱾ ᱛᱚ ᱱᱚᱣᱟ ᱦᱚᱸ ᱢᱤᱫᱴᱟᱝ ᱩᱭᱦᱟᱹᱨ ᱫᱚᱦᱚ ᱞᱟᱹᱠᱛᱤ ᱠᱟᱱ ᱛᱟᱵᱚᱱᱟ᱾ ᱟᱨ ᱤᱧᱟᱹᱜ ᱩᱭᱦᱟᱹᱨ ᱛᱮ ᱫᱤᱱ ᱫᱤᱱ ᱛᱮ ᱞᱟᱹᱭ ᱢᱮ, ᱞᱟᱹᱭ ᱢᱮ᱾ ᱦᱮᱸ, ᱢᱟᱱᱮ ᱫᱤᱱ ᱫᱤᱱ ᱱᱮᱴᱣᱟᱨᱠ ᱤᱥᱩ ᱯᱨᱚᱵᱞᱮᱢ᱾ ᱵᱟᱹᱱᱩᱜ ᱟᱹᱰᱤ᱾ ᱦᱮᱸ, ᱴᱷᱤᱠ᱾ ᱟᱸᱡᱚᱢᱚᱜ ᱠᱟᱱᱟ ᱜᱚᱝᱠᱮ? ᱦᱮᱞᱳ, ᱱᱮᱴᱣᱟᱨᱠ ᱯᱨᱚᱵᱞᱮᱢ ᱦᱩᱭᱩᱜ ᱠᱟᱱ ᱛᱟᱢᱟ᱾ ᱦᱮᱸ, ᱱᱤᱛᱚᱜ ᱟᱸᱡᱚᱢᱚᱜ ᱠᱟᱱᱟ? ᱦᱮᱸ, ᱞᱟᱹᱭ ᱢᱮ᱾ ᱦᱮᱞᱳ᱾ ᱦᱮᱸ, ᱟᱸᱡᱚᱢᱚᱜ ᱠᱟᱱᱟ᱾ ᱟᱸᱡᱚᱢᱚᱜ ᱠᱟᱱᱟ ᱛᱚ? ᱦᱮᱸ᱾ ᱪᱮᱫ ᱞᱮᱠᱟ? ᱞᱟᱦᱟ ᱫᱚ ᱱᱚᱣᱟ ᱥᱴᱮᱡ ᱯᱨᱳᱜᱨᱟᱢ ᱡᱟᱦᱟᱸ ᱱᱤᱛᱚᱜ ᱚᱨᱠᱮᱥᱴᱨᱟ ᱵᱚᱱ ᱢᱮᱛᱟᱜ ᱠᱟᱱ, ᱱᱚᱣᱟ ᱢᱟ ᱵᱟᱭ ᱛᱟᱦᱮᱸ ᱠᱟᱱᱟ᱾ ᱤᱧ ᱫᱤᱥᱟᱹᱭᱟᱹᱧ ᱞᱟᱦᱟ ᱫᱚ ᱵᱟᱵᱟ ᱠᱚ ᱠᱚᱢᱯᱤᱴᱤᱥᱚᱱ ᱡᱟᱛᱨᱟ ᱠᱚ ᱫᱟᱬᱟᱱ ᱠᱟᱱ ᱛᱟᱦᱮᱸᱫ᱾ ᱛᱟᱨᱯᱚᱨᱮ ᱤᱧᱟᱹᱜ ᱩᱭᱦᱟᱹᱨ ᱛᱮ ᱤᱧ ᱯᱷᱟᱨᱥᱴ ᱥᱮᱨᱮᱧ ᱟᱠᱟᱫ ᱟᱹᱧ ᱚᱨᱠᱮᱥᱴᱨᱟ ᱨᱮ ᱡᱚᱠᱷᱚᱱ ᱠᱞᱟᱥ 4 ᱨᱤᱧ ᱯᱟᱲᱦᱟᱜᱼᱟ᱾ ᱦᱳᱭ ᱥᱮ? ᱛᱚ ᱩᱱ ᱠᱷᱚᱱᱟᱜ ᱤᱧ ᱩᱭᱦᱟᱹᱨᱮᱜᱼᱟ ᱡᱮ ᱵᱟᱹᱭ ᱵᱟᱹᱭ ᱛᱮ ᱚᱨᱠᱮᱥᱴᱨᱟ ᱫᱚ ᱱᱚᱝᱠᱟ ᱦᱩᱭ ᱤᱫᱤᱜ ᱠᱟᱱᱟ ᱟᱨ ᱪᱮᱫ, ᱦᱮᱡ ᱦᱤᱡᱩᱜ ᱠᱟᱱᱟ᱾ ᱛᱚ ᱱᱚᱣᱟ ᱠᱚ ᱤᱧᱟᱹᱜ ᱩᱭᱦᱟᱹᱨ ᱛᱮᱫᱚ ᱫᱤᱱ ᱫᱤᱱ ᱛᱮᱫᱚ ᱪᱟᱵᱟᱜᱼᱟ, ᱠᱟᱨᱚᱱ ᱢᱤᱫᱴᱟᱝ ᱡᱤᱱᱤᱥ ᱢᱟ ᱵᱟᱭ ᱛᱟᱦᱮᱱᱟ ᱫᱤᱱᱟᱹᱢ ᱜᱮ᱾ ᱦᱟᱱᱟ ᱠᱚ ᱞᱮᱠᱟ ᱜᱮ ᱦᱟᱸᱜ ᱱᱟᱣᱟᱱᱟᱜ ᱦᱮᱡ ᱜᱚᱫ ᱟᱵᱚᱱᱟ, ᱚᱱᱟ ᱩᱱ ᱵᱚᱱ ᱠᱩᱥᱤ ᱜᱚᱫᱼᱟ, ᱩᱱ ᱫᱚ ᱚᱱᱟ ᱠᱚᱜᱮ ᱵᱚᱱ ᱦᱟᱛᱟᱣ ᱜᱚᱫ ᱠᱟᱜᱼᱟ ᱦᱟᱸᱜ᱾ ᱛᱚ ᱩᱱ ᱫᱚ ᱦᱟᱸᱜ ᱱᱚᱣᱟ ᱚᱨᱰᱟᱨ ᱦᱚᱸ ᱟᱫᱚ ᱵᱚᱱ ᱦᱤᱲᱤᱧ ᱤᱫᱤᱭᱟ ᱟᱨ ᱪᱮᱫ᱾ ᱛᱚ ᱡᱟᱦᱟᱸ ᱛᱤᱱᱟᱹᱜ ᱧᱮᱧᱮᱞᱤᱭᱟᱹ ᱠᱚ ᱴᱷᱮᱱ ᱱᱚᱣᱟᱜᱤᱧ ᱢᱮᱱᱟ, ᱱᱤᱛᱚᱜ ᱡᱟᱦᱟᱸ ᱞᱮᱠᱟ ᱠᱷᱟᱯᱚᱞ ᱮᱱᱮᱡ ᱟᱹᱰᱤ ᱡᱟᱹᱥᱛᱤ, ᱢᱟᱹᱭ ᱵᱟᱹᱵᱩ ᱛᱟᱠᱚ ᱡᱚᱛᱚ ᱟᱹᱰᱤ ᱡᱟᱹᱥᱛᱤ ᱠᱚ ᱮᱱᱮᱡ ᱛᱟᱵᱚᱱᱟ ᱚᱨᱠᱮᱥᱴᱨᱟ ᱨᱮ, ᱧᱮᱞ ᱦᱩᱭᱩᱜ ᱠᱟᱱ ᱜᱮᱭᱟ, ᱢᱟᱱᱮ ᱟᱨ ᱡᱟᱦᱟᱱᱟᱜ ᱫᱚ ᱵᱟᱝ ᱨᱮᱦᱚᱸ ᱩᱱᱠᱩ ᱜᱤᱫᱽᱨᱟᱹ ᱠᱚᱫᱚ ᱚᱱᱠᱟᱱᱟᱜ ᱜᱮᱠᱚ ᱠᱩᱥᱤᱭᱟᱜᱼᱟ᱾ ᱛᱚ ᱱᱚᱣᱟ ᱠᱚ ᱠᱤᱪᱷᱩ ᱮᱠᱴᱟ ᱚᱠᱟ ᱴᱷᱮᱱ ᱪᱚᱝ ᱟᱵᱚ ᱵᱟᱝ ᱡᱩᱛᱩᱜ ᱠᱟᱱ ᱛᱟᱵᱚᱱᱟ ᱟᱨ ᱪᱮᱫ᱾ ᱛᱚ ᱱᱚᱣᱟ ᱠᱚ ᱱᱟᱥᱮᱱᱟᱜ ᱚᱲᱟᱜ ᱦᱚᱲ ᱛᱚᱨᱚᱯ ᱠᱷᱚᱱ ᱦᱚᱸ ᱢᱤᱫᱴᱟᱝ ᱩᱭᱦᱟᱹᱨ ᱵᱷᱟᱵᱽᱱᱟ ᱞᱟᱹᱠᱛᱤ ᱢᱮᱱᱟᱜᱼᱟ, ᱥᱟᱶᱛᱮ ᱥᱮᱨᱮᱧᱤᱭᱟᱹ ᱠᱚᱣᱟᱜ ᱦᱚᱸ ᱢᱤᱫᱴᱟᱝ ᱩᱭᱦᱟᱹᱨ ᱵᱷᱟᱵᱽᱱᱟ ᱨᱮᱱᱟᱜ ᱞᱟᱹᱠᱛᱤ ᱢᱮᱱᱟᱜᱼᱟ᱾ ᱱᱟᱯᱟᱭ ᱠᱟᱛᱷᱟ᱾ ᱱᱚᱰᱮ ᱱᱟᱥᱮᱱᱟᱜ ᱟᱨ ᱟᱹᱲᱛᱤᱭᱟᱞᱮᱭᱟᱢ ᱡᱮ ᱟᱵᱚᱣᱟᱜ ᱢᱟ ᱟᱠᱷᱲᱟ ᱨᱮᱜᱮ ᱮᱱᱮᱡ ᱥᱮᱨᱮᱧ ᱛᱟᱦᱮᱸ ᱠᱟᱱ ᱯᱟᱹᱦᱤᱞ ᱫᱚ, ᱢᱮᱱᱠᱷᱟᱱ ᱱᱚᱜᱼᱚᱭ ᱡᱮ ᱱᱚᱣᱟ ᱞᱟᱭᱤᱱ ᱨᱮ ᱦᱤᱡᱩᱜ ᱞᱟᱜᱟᱫ ᱛᱮ ᱪᱮᱫ ᱞᱮᱠᱟ ᱠᱟᱛᱮ ᱠᱚ ᱦᱤᱡᱩᱜᱼᱟ? ᱡᱩᱫᱤ ᱢᱤᱫ ᱵᱟᱨ ᱠᱟᱛᱷᱟᱢ ᱞᱟᱹᱭ ᱠᱷᱟᱱ᱾ ᱪᱮᱫᱟᱜ ᱥᱮ ᱵᱟᱝᱢᱟ ᱱᱚᱰᱮ ᱟᱨ ᱢᱤᱫᱴᱟᱝ ᱠᱟᱛᱷᱟ, 1 ᱢᱤᱱᱤᱴ᱾ ᱟᱵᱚᱣᱟᱜ ᱨᱮ ᱫᱚ ᱧᱮᱞᱚᱜᱼᱟ ᱡᱮ ᱟᱛᱳ ᱚᱲᱟᱜ ᱨᱮ ᱡᱟᱦᱟᱸ ᱴᱷᱮᱱ ᱥᱚᱝᱜᱚᱵᱚᱫᱽᱫᱷᱚ ᱠᱟᱛᱮ ᱢᱮᱱᱟᱜ ᱟᱠᱟᱫ ᱵᱚᱱᱟ ᱦᱚᱲ, ᱱᱚᱰᱮ ᱡᱟᱦᱟᱸᱭ ᱫᱚ ᱟᱯᱨᱩᱴᱮᱰ ᱤᱧ ᱞᱟᱹᱭᱟ, ᱢᱩᱞ ᱥᱨᱳᱛ ᱠᱷᱚᱱ ᱵᱤᱪᱷᱤᱱᱱᱚ ᱠᱟᱛᱮ ᱥᱚᱦᱚᱨ ᱱᱟᱜᱟᱨ ᱨᱮ ᱦᱮᱡ ᱠᱟᱛᱮ ᱢᱮᱱᱟᱜ ᱟᱠᱟᱫ ᱵᱚᱱᱟ ᱚᱱᱮᱠ ᱜᱮ᱾ ᱛᱚ ᱱᱩᱠᱩ ᱞᱟᱜᱟᱫ ᱛᱮᱫᱚ ᱥᱚᱢᱵᱷᱚᱵ ᱠᱟᱱᱟ ᱦᱚᱭᱛᱚ ᱪᱟᱨᱪᱟᱣ ᱥᱮ ᱡᱟᱦᱟᱸ ᱠᱚ ᱢᱮᱛᱟᱜ ᱠᱟᱱᱟ ᱱᱚᱝᱠᱟ ᱯᱨᱚᱛᱷᱟᱜᱚᱛᱚ ᱥᱤᱠᱠᱷᱟ ᱞᱟᱜᱟᱫ ᱛᱮ ᱮᱱᱮᱡ ᱥᱮᱨᱮᱧ ᱤᱫᱤ ᱵᱟᱠᱷᱨᱟ ᱛᱤᱧ ᱞᱟᱹᱭᱮᱫᱼᱟ᱾ ᱢᱮᱱᱠᱷᱟᱱ ᱟᱛᱳ ᱚᱲᱟᱜ ᱠᱚᱨᱮ ᱞᱟᱜᱟᱫ ᱛᱮᱫᱚ ᱪᱮᱫ ᱞᱮᱠᱟ ᱛᱮᱜᱮ ᱥᱚᱢᱵᱷᱚᱵ ᱠᱟᱱᱟ? ᱢᱟᱱᱮ ᱟᱵᱚᱣᱟᱜ ᱛᱚ ᱥᱩᱫᱷᱩ ᱴᱨᱮᱰᱤᱥᱚᱱᱟᱞ ᱜᱮ ᱛᱟᱦᱮᱸ ᱠᱟᱱᱟ, ᱟᱛᱳ ᱚᱲᱟᱜ ᱫᱚ ᱥᱩᱫᱷᱩ ᱴᱨᱮᱰᱤᱥᱚᱱᱟᱞ ᱜᱮ᱾ ᱱᱚᱣᱟ ᱴᱨᱮᱰᱤᱥᱚᱱᱟᱞ ᱠᱷᱚᱱ ᱡᱮ ᱦᱮᱸ᱾ ᱱᱚᱜᱼᱚ ᱱᱚᱣᱟ᱾ ᱟᱨ ᱱᱚᱣᱟ ᱫᱚ ᱢᱤᱫ ᱞᱮᱠᱟᱛᱮ ᱞᱟᱹᱭ ᱜᱟᱱᱚᱜᱼᱟ, ᱟᱵᱚ ᱥᱟᱱᱛᱟᱲ ᱦᱚᱯᱚᱱ ᱫᱚ ᱢᱟᱭᱟᱝ ᱨᱮᱜᱮ ᱢᱮᱱᱟᱜ ᱟᱠᱟᱫ ᱛᱟᱵᱚᱱᱟ᱾ ᱟᱠᱷᱲᱟ ᱨᱮ ᱡᱟᱦᱟᱸᱭ ᱠᱚᱠᱚ ᱥᱮᱨᱮᱧᱟ, ᱢᱟᱱᱮ ᱟᱸᱡᱚᱢ ᱟᱠᱟᱫ ᱠᱚᱣᱟᱹᱧ ᱱᱩᱱᱟᱹᱜ ᱡᱳᱨ ᱠᱚ ᱥᱮᱨᱮᱧ ᱫᱟᱲᱮᱭᱟᱜᱼᱟ, ᱴᱟᱢᱟᱠ ᱠᱚ ᱛᱩᱢᱫᱟᱜ ᱠᱚ ᱡᱚᱛᱚ ᱨᱩᱭ ᱨᱮᱦᱚᱸ ᱥᱮᱨᱮᱧ ᱟᱹᱰᱤ ᱪᱮᱛᱟᱱ ᱨᱮ ᱛᱟᱦᱮᱱᱟ᱾ ᱛᱚ ᱟᱞᱮ ᱥᱮᱨᱮᱧᱤᱭᱟᱹ ᱠᱚᱦᱚᱸ ᱠᱤᱪᱷᱩ ᱠᱤᱪᱷᱩ ᱱᱚᱝᱠᱟ ᱢᱮᱱᱟᱜ ᱞᱮᱭᱟ ᱡᱮ ᱩᱱᱟᱹᱜ ᱡᱳᱨ ᱫᱚ ᱵᱟᱞᱮ ᱥᱮᱨᱮᱧ ᱫᱟᱲᱮᱭᱟᱜᱼᱟ, ᱦᱳᱭ ᱥᱮ᱾ ᱛᱚ ᱴᱨᱟᱰᱤᱥᱚᱱᱟᱞ ᱥᱮᱨᱮᱧ ᱞᱟᱹᱜᱤᱫ ᱫᱚ ᱤᱧᱟᱹᱜ ᱢᱚᱱᱮ ᱛᱮᱫᱚᱧ ᱢᱮᱱᱟ ᱚᱱᱠᱟ ᱟᱞᱟᱫᱟ ᱛᱮ ᱢᱤᱫᱴᱟᱝ ᱡᱮ ᱯᱟᱲᱦᱟᱣᱮᱫᱼᱟᱭ ᱥᱮ ᱥᱮᱨᱮᱧᱮᱫᱼᱟᱭ, ᱚᱱᱠᱟ ᱫᱚ ᱵᱟᱝ ᱨᱮᱦᱚᱸ ᱥᱮᱨᱮᱧ ᱫᱟᱲᱮᱭᱟᱜᱼᱟ ᱠᱚ ᱴᱨᱟᱰᱤᱥᱚᱱᱟᱞ ᱞᱟᱹᱜᱤᱫ ᱫᱚ᱾ ᱠᱤᱱᱛᱩ ᱢᱚᱰᱟᱨᱱ ᱡᱟᱦᱟᱸᱭ ᱠᱚ ᱥᱮᱨᱮᱧᱮᱫᱼᱟ, ᱩᱱᱠᱩ ᱫᱚ ᱮᱠᱫᱚᱢ ᱞᱟᱹᱠᱛᱤ ᱠᱟᱱ ᱜᱮᱭᱟ ᱢᱤᱫᱴᱟᱝ ᱱᱟᱯᱟᱭ ᱢᱤᱫᱴᱟᱝ, ᱢᱟᱱᱮ ᱪᱮᱫ ᱤᱧ ᱢᱮᱱᱟ, ᱥᱮᱬᱟ ᱞᱟᱹᱠᱛᱤ ᱠᱟᱱ ᱜᱮᱭᱟ ᱟᱨ ᱪᱮᱫ, ᱢᱚᱰᱟᱨᱱ ᱞᱟᱹᱜᱤᱫ ᱛᱮᱫᱚ᱾ ᱟᱨ ᱴᱨᱟᱰᱤᱥᱚᱱᱟᱞ ᱥᱮᱨᱮᱧ ᱫᱚ ᱱᱟᱥᱮᱱᱟᱜ ᱟᱵᱚᱣᱟᱜ ᱛᱟᱞ, ᱟᱵᱚᱣᱟᱜ ᱥᱮᱨᱮᱧ ᱨᱟᱦᱟ ᱠᱚ ᱡᱩᱫᱤ ᱫᱷᱮᱭᱟᱱᱟᱭ, ᱛᱟᱦᱞᱮ ᱠᱷᱟᱱ ᱜᱮ ᱦᱩᱭᱩᱜ ᱛᱟᱭᱟ᱾ ᱟᱛᱳ ᱴᱚᱞᱟ ᱨᱮᱱ ᱱᱤᱛᱚᱜ ᱡᱟᱦᱟᱸᱭ ᱠᱚ ᱢᱮᱱᱟᱜ ᱠᱟᱜ ᱠᱚᱣᱟ, ᱡᱚᱛᱚ ᱦᱚᱲᱟᱜ ᱛᱤ ᱨᱮᱜᱮ ᱱᱤᱛᱚᱜ ᱫᱚ ᱯᱷᱳᱱ ᱢᱮᱱᱟᱜ ᱟᱠᱟᱫᱼᱟ ᱟᱨ ᱯᱨᱟᱭ ᱜᱮ ᱡᱚᱛᱚ ᱨᱤᱞᱥ ᱠᱚ ᱵᱮᱱᱟᱣᱮᱫᱼᱟ, ᱥᱮᱨᱮᱧᱮᱫᱼᱟ ᱠᱚ᱾ ᱛᱚ ᱱᱤᱛᱚᱜ ᱫᱚ ᱢᱟᱱᱮ ᱱᱚᱝᱠᱟ ᱢᱤᱫᱴᱟᱝ ᱛᱤᱸᱜᱩ ᱟᱠᱟᱱᱟ, ᱱᱤᱛᱚᱜ ᱫᱚ ᱡᱟᱦᱟᱸᱭ ᱜᱮ ᱵᱷᱟᱭᱨᱟᱞᱚᱜ ᱠᱟᱱᱟᱭ, ᱩᱱᱤ ᱜᱮ ᱪᱟᱱᱥ ᱮ ᱧᱟᱢᱮᱫᱼᱟ ᱱᱚᱣᱟ ᱞᱟᱭᱤᱱ ᱨᱮ, ᱦᱚᱦᱚᱣᱟᱭ ᱠᱟᱱᱟ ᱠᱚ, ᱠᱟᱹᱢᱤᱭᱮᱫᱼᱟᱭ, ᱱᱚᱜᱼᱚ ᱱᱚᱝᱠᱟ ᱢᱤᱫᱴᱟᱝ ᱦᱮᱡ ᱟᱠᱟᱱᱟ ᱟᱨ ᱪᱮᱫ᱾ ᱞᱟᱦᱟ ᱡᱟᱦᱟᱸ ᱞᱮᱠᱟ ᱢᱤᱫᱴᱟᱝ ᱚᱰᱤᱥᱚᱱ ᱦᱟᱛᱟᱣᱮᱫ ᱛᱟᱦᱮᱸᱫ ᱠᱚ, ᱥᱩᱫᱷᱩ ᱱᱤᱛᱚᱜ ᱫᱚ ᱯᱷᱤᱞᱢ ᱠᱚ ᱡᱟᱦᱟᱸᱭ ᱠᱚ ᱵᱮᱱᱟᱣᱮᱫᱼᱟ, ᱩᱱᱠᱩ ᱠᱚ ᱱᱟᱥᱮ ᱚᱰᱤᱥᱚᱱ ᱠᱚ ᱦᱟᱛᱟᱣᱮᱫᱼᱟ ᱠᱚ, ᱚᱱᱠᱟ ᱠᱟᱛᱮ ᱛᱟᱨᱯᱚᱨᱮ ᱠᱚ ᱦᱟᱛᱟᱣᱮᱫ ᱠᱚᱣᱟ᱾ ᱢᱮᱱᱠᱷᱟᱱ ᱢᱤᱭᱩᱡᱤᱠ ᱵᱷᱤᱰᱤᱭᱳ ᱠᱚᱨᱮ ᱫᱚ ᱧᱮᱞᱚᱜ ᱠᱟᱱᱟ ᱱᱤᱛᱚᱜ ᱫᱚ ᱡᱟᱦᱟᱸᱭ ᱜᱮ ᱱᱟᱥᱮᱱᱟᱜ ᱨᱤᱞᱥ ᱵᱷᱤᱰᱤᱭᱳ ᱠᱚᱨᱮ ᱵᱷᱟᱭᱨᱟᱞᱚᱜ ᱠᱟᱱᱟᱭ, ᱩᱱᱤ ᱜᱮ ᱪᱟᱱᱥ ᱮ ᱧᱟᱢᱮᱫᱼᱟ᱾ ᱱᱚᱜᱼᱚ ᱱᱚᱝᱠᱟ ᱢᱤᱫᱴᱟᱝ ᱛᱤᱸᱜᱩ ᱟᱠᱟᱱᱟ᱾ ᱟᱹᱰᱤ ᱟᱹᱰᱤ ᱥᱟᱨᱦᱟᱣ᱾ ᱱᱚᱰᱮ ᱛᱮᱦᱮᱧ ᱡᱚᱛᱚ ᱦᱚᱲ ᱛᱟᱞᱟᱨᱮ ᱦᱮᱡ ᱠᱟᱛᱮ ᱱᱚᱜᱼᱚᱭ ᱡᱮ ᱫᱟᱢᱟᱱᱟᱱ ᱠᱟᱛᱷᱟ ᱠᱚᱢ ᱞᱟᱹᱭ ᱠᱮᱜᱼᱟ, ᱛᱮᱦᱮᱧ ᱚᱠᱟ ᱠᱷᱚᱱ ᱪᱮᱫ ᱞᱮᱠᱟ ᱠᱟᱛᱮ ᱱᱚᱰᱮᱢ ᱥᱮᱴᱮᱨ ᱟᱠᱟᱱᱟ, ᱟᱢᱟᱜ ᱛᱟᱲᱟᱢ ᱦᱚᱨ, ᱱᱚᱣᱟ ᱡᱚᱛᱚ ᱦᱚᱲᱮᱢ ᱧᱮᱞ ᱦᱚᱪᱚ ᱠᱮᱫ ᱞᱮᱭᱟ, ᱞᱟᱹᱭ ᱟᱢᱟᱜ ᱠᱟᱛᱷᱟ ᱛᱟᱞᱟᱛᱮ᱾